ᱢᱤᱱᱴᱩ ᱦᱮᱢᱵᱨᱚᱢ ᱢᱚᱦᱟᱥᱚᱭ, ᱟᱨ ᱥᱟᱶᱛᱮ ᱛᱮᱦᱮᱧᱟᱜ ᱱᱚᱣᱟ ᱜᱟᱯᱟᱞᱢᱟᱨᱟᱣ ᱨᱮ ᱥᱚᱦᱚ ᱥᱮᱴᱮᱨ ᱛᱟᱦᱮᱸ ᱠᱟᱱ ᱟᱞᱮᱭᱟᱜ ᱫᱟᱢᱟᱱ ᱜᱟᱯᱟᱞᱢᱟᱨᱟᱣ ᱟᱵᱚ ᱥᱟᱢᱟᱝ ᱨᱮ ᱫᱚᱦᱚ ᱠᱮᱫ ᱢᱟᱱᱚᱛᱟᱱ ᱢᱚᱱᱛᱨᱤ ᱪᱚᱱᱫᱚᱱ ᱵᱨᱚᱦᱢᱚ ᱢᱚᱦᱟᱥᱚᱭ, ᱟᱨ ᱥᱟᱶᱛᱮ ᱛᱮᱦᱮᱧ ᱱᱚᱰᱮ ᱥᱚᱦᱚ ᱥᱮᱴᱮᱨ ᱟᱠᱟᱱ ᱟᱵᱚ ᱥᱟᱱᱛᱟᱲ ᱡᱟᱹᱛ ᱨᱮᱱᱟᱜ ᱢᱤᱢᱤᱫ ᱥᱚᱝᱜᱚᱴᱷᱚᱱ ᱠᱚ ᱟᱨ ᱥᱟᱶᱛᱮ ᱱᱚᱰᱮ ᱟᱵᱚ ᱛᱟᱞᱟ ᱨᱮᱠᱚ ᱥᱚᱦᱚ ᱥᱮᱴᱮᱨ ᱟᱠᱟᱱ ᱱᱚᱣᱟ ᱟᱥᱟᱢ ᱫᱤᱥᱚᱢ ᱨᱮᱭᱟᱜ ᱵᱤᱵᱷᱤᱱᱱᱚ ᱡᱟᱹᱛᱤᱭᱚ ᱥᱚᱝᱜᱚᱴᱷᱚᱱ ᱨᱮᱱ ᱟᱹᱭᱩᱨ ᱠᱚ ᱟᱨ ᱨᱟᱹᱥᱤᱭᱟᱹ ᱠᱚ, ᱟᱨ ᱱᱚᱰᱮ ᱛᱮᱦᱮᱧ ᱯᱮ ᱦᱮᱡ ᱥᱮᱴᱮᱨ ᱟᱠᱟᱱ ᱢᱟᱱᱚᱛᱟᱱ ᱜᱚᱜᱚ ᱵᱟᱵᱟ ᱠᱚ, ᱵᱚᱭᱦᱟ ᱢᱤᱥᱨᱟ ᱠᱚ, ᱟᱨ ᱡᱩᱫᱟᱹ ᱡᱩᱫᱟᱹ ᱟᱛᱳ ᱨᱮᱱ ᱢᱤᱢᱤᱫ ᱢᱟᱹᱡᱷᱤ ᱠᱚ, ᱟᱹᱭᱩᱨ ᱠᱚ, ᱤᱧ ᱥᱮᱱ ᱠᱷᱚᱱ ᱛᱮᱦᱮᱧᱟᱜ ᱱᱚᱣᱟ ᱵᱤᱥᱮᱥ ᱫᱤᱱ ᱨᱮ ᱡᱚᱛᱚ ᱠᱚ ᱡᱚᱦᱟᱨ ᱤᱧ ᱪᱟᱞ ᱟᱵᱚᱱ ᱠᱟᱱᱟ᱾ ᱡᱚᱛᱚ ᱠᱚ ᱡᱚᱦᱟᱨ᱾ ᱛᱮᱦᱮᱧ ᱱᱚᱰᱮ ᱵᱚᱱ ᱦᱮᱡ ᱟᱠᱟᱱ ᱡᱟᱹᱨᱩᱲ ᱜᱮ ᱢᱤᱫᱴᱮᱱ ᱟᱥ ᱱᱤᱭᱟᱹ ᱛᱮᱵᱚᱱ ᱦᱮᱡ ᱟᱠᱟᱱᱟ ᱡᱮ ᱢᱤᱫᱴᱮᱱ ᱛᱮᱦᱮᱧ ᱞᱮ ᱪᱟᱞᱟᱜ ᱠᱟᱱᱟ, ᱢᱤᱫᱴᱮᱱ ᱯᱨᱳᱜᱨᱟᱢ ᱦᱩᱭᱩᱜ ᱠᱟᱱᱟ, ᱚᱠᱟ ᱫᱚ ᱟᱞᱮᱨᱮᱱ ᱯᱮᱲᱟ ᱠᱚᱠᱚ ᱦᱤᱡᱩᱜᱼᱟ, ᱟᱞᱮᱨᱮᱱ ᱟᱹᱭᱩᱨ ᱠᱚᱠᱚ ᱦᱤᱡᱩᱜᱼᱟ, ᱢᱤᱫ ᱵᱟᱨ ᱠᱟᱛᱷᱟ ᱠᱚ ᱞᱟᱹᱭ ᱞᱮᱭᱟ, ᱚᱠᱟᱴᱟᱜ ᱠᱟᱛᱷᱟ ᱥᱮᱫ ᱞᱮᱠᱟᱛᱮ ᱟᱞᱮ ᱡᱟᱹᱛ ᱨᱮ ᱢᱤᱫᱴᱮᱱ ᱰᱟᱦᱟᱨ ᱞᱮ ᱧᱮᱞ ᱧᱟᱢᱟ ᱡᱮ ᱟᱞᱮ ᱡᱟᱹᱛ ᱨᱮᱭᱟᱜ ᱪᱮᱫ ᱞᱮᱠᱟᱛᱮ ᱞᱟᱦᱟᱱᱛᱤ ᱦᱩᱭᱩᱜᱼᱟ᱾ ᱡᱚᱛᱚ ᱦᱚᱲᱟᱜ ᱜᱮ ᱢᱤᱫᱴᱮᱱ ᱜᱮ ᱟᱥ ᱡᱮ ᱟᱵᱚ ᱡᱟᱹᱛ ᱡᱮᱢᱚᱱ ᱢᱤᱫᱴᱮᱱ ᱞᱟᱦᱟᱱᱛᱤ ᱡᱟᱹᱛ ᱡᱮᱢᱚᱱ ᱵᱚᱱ ᱦᱩᱭᱩᱜᱚᱜ᱾ ᱟᱵᱚ ᱵᱮᱴᱷᱟᱭ ᱛᱮᱵᱚᱱ ᱧᱮᱞᱮᱫ ᱠᱚ ᱠᱟᱱᱟ, ᱥᱟᱹᱨᱤᱜᱮ ᱟᱹᱰᱤ ᱟᱭᱢᱟ ᱡᱟᱹᱛ ᱨᱮᱱ ᱵᱚᱭᱦᱟ ᱢᱤᱥᱨᱟ ᱠᱚ ᱢᱮᱱᱟᱜ ᱠᱚᱣᱟ, ᱪᱮᱫ ᱞᱮᱠᱟ ᱩᱱᱠᱩ ᱠᱚ ᱞᱟᱦᱟᱜ ᱠᱟᱱᱟ ᱡᱚᱛᱚ ᱥᱮᱫ ᱞᱮᱠᱟᱛᱮ, ᱢᱮᱱᱠᱷᱟᱱ ᱦᱚᱭᱛᱳ ᱵᱚᱱ ᱧᱮᱞᱮᱫ ᱠᱟᱱᱟ ᱡᱮ ᱟᱵᱚ ᱡᱟᱹᱛ ᱱᱤᱛ ᱫᱷᱟᱹᱵᱤᱡ ᱦᱚᱭᱛᱳ ᱵᱚᱱ ᱛᱟᱭᱱᱚᱢ ᱜᱮᱭᱟ᱾ ᱪᱮᱫᱟᱜ ᱵᱚᱱ ᱛᱟᱭᱱᱚᱢ ᱠᱟᱱᱟ? ᱪᱮᱫᱟᱜ ᱵᱟᱵᱚᱱ ᱞᱟᱜᱟ ᱛᱤᱭᱳᱜ ᱫᱟᱲᱮᱭᱟᱠᱚ ᱠᱟᱱᱟ? ᱟᱵᱚᱣᱟᱜ ᱱᱚᱣᱟ ᱵᱷᱟᱨᱚᱛ ᱫᱤᱥᱚᱢ ᱯᱷᱩᱨᱜᱟᱹᱞ ᱮᱱ ᱛᱟᱭᱱᱚᱢ 1947 ᱥᱚᱱ ᱨᱮ, ᱚᱱᱟ ᱞᱟᱦᱟ ᱫᱚ ᱡᱚᱛᱚ ᱦᱚᱲ ᱜᱮ ᱥᱟᱹᱨᱤ ᱢᱤᱫᱴᱮᱱ ᱜᱩᱞᱟᱢᱤ ᱞᱮᱠᱟ ᱵᱚᱱ ᱛᱟᱦᱮᱸ ᱠᱟᱱᱟ ᱵᱨᱤᱴᱤᱥ ᱞᱟᱛᱟᱨ ᱨᱮ᱾ ᱢᱮᱱᱠᱷᱟᱱ ᱤᱱᱟᱹ ᱛᱟᱭᱱᱚᱢ ᱡᱚᱛᱚ ᱯᱷᱩᱨᱜᱟᱹᱞ ᱮᱱ ᱛᱟᱭᱱᱚᱢ ᱡᱚᱛᱚ ᱦᱚᱲ ᱢᱤᱫᱴᱮᱱ ᱥᱟᱹᱫᱷᱤᱱ ᱵᱷᱟᱨᱚᱛ ᱨᱮᱱ, ᱥᱟᱹᱫᱷᱤᱱ ᱫᱤᱥᱚᱢ ᱨᱮᱱ ᱢᱤᱫᱴᱮᱱ ᱡᱚᱱᱚᱜᱚᱱ ᱵᱚᱱ ᱦᱩᱭᱱᱟ, ᱱᱟᱜᱚᱨᱤᱠ ᱵᱚᱱ ᱦᱩᱭᱱᱟ, ᱥᱤᱴᱤᱡᱮᱱ ᱵᱚᱱ ᱦᱩᱭᱱᱟ᱾ ᱟᱨ ᱩᱱ ᱨᱮᱵᱚᱱ ᱧᱮᱞ ᱠᱮᱫᱟ ᱡᱮ ᱟᱵᱚᱣᱟᱜ ᱫᱚ ᱥᱟᱹᱨᱤ ᱜᱚᱴᱟ ᱥᱟᱹᱫᱷᱤᱱ ᱵᱚᱱ ᱧᱟᱢ ᱠᱮᱫ, ᱟᱹᱰᱤ ᱟᱸᱴ ᱜᱮ ᱞᱟᱦᱟ ᱵᱚᱱ ᱛᱟᱦᱮᱸ ᱠᱟᱱᱟ, ᱠᱟᱨᱚᱱ ᱟᱹᱰᱤ ᱟᱭᱢᱟ ᱵᱚᱪᱷᱚᱨ ᱯᱟᱨᱚᱢ ᱪᱟᱞᱟᱣ ᱮᱱᱟ᱾ ᱟᱨ ᱟᱵᱚᱣᱟᱜ ᱢᱮᱫᱦᱟ ᱥᱟᱢᱟᱝ ᱨᱮᱵᱚᱱ ᱧᱮᱞᱮᱫ ᱠᱟᱱᱟ ᱡᱮ ᱟᱹᱰᱤ ᱟᱭᱢᱟ ᱡᱟᱹᱛ ᱨᱮᱱ ᱠᱚ ᱥᱟᱹᱨᱤ ᱠᱚ ᱞᱟᱦᱟᱭᱮᱱᱟ, ᱚᱞᱚᱜ ᱯᱟᱲᱦᱟᱜ ᱥᱮᱫ ᱞᱮᱠᱟᱛᱮ, ᱱᱚᱠᱨᱤ ᱪᱟᱹᱠᱨᱤ ᱥᱮᱫ ᱞᱮᱠᱟᱛᱮ, ᱪᱟᱥᱵᱟᱥ ᱥᱮᱫ ᱞᱮᱠᱟᱛᱮ᱾ ᱟᱨ ᱛᱮᱦᱮᱧ ᱵᱚᱱ ᱧᱮᱞᱮᱫ ᱠᱚᱣᱟ ᱡᱮ ᱱᱚᱣᱟ ᱟᱥᱟᱢ ᱫᱤᱥᱚᱢ ᱥᱮ ᱵᱷᱟᱨᱚᱛ ᱫᱤᱥᱚᱢ ᱵᱟᱹᱜᱤ ᱠᱟᱛᱮ ᱵᱟᱨᱦᱮ ᱫᱤᱥᱚᱢ ᱦᱚᱸ ᱯᱟᱲᱦᱟᱜ ᱠᱚ ᱪᱟᱞᱟᱜ ᱠᱟᱱᱟ, ᱵᱟᱨᱦᱮ ᱫᱤᱥᱚᱢ ᱦᱚᱸ ᱠᱟᱹᱢᱤ ᱠᱚ ᱪᱟᱞᱟᱜ ᱠᱟᱱᱟ, ᱱᱚᱠᱨᱤ ᱪᱟᱹᱠᱨᱤ ᱠᱚ ᱧᱟᱢᱮᱫ ᱠᱟᱱᱟ, ᱚᱱᱟ ᱞᱮᱵᱮᱞ ᱠᱚ ᱛᱤᱭᱟᱹᱜ ᱠᱮᱫ ᱛᱟᱵᱚᱱᱟ᱾ ᱟᱨ ᱢᱮᱱᱠᱷᱟᱱ ᱛᱮᱦᱮᱧ ᱡᱩᱫᱤ ᱵᱚᱱ ᱧᱮᱞ ᱞᱮᱠᱷᱟᱱ ᱡᱮ ᱟᱵᱚ ᱡᱟᱹᱛ ᱚᱠᱟᱨᱮ ᱢᱮᱱᱟᱜ ᱵᱚᱱᱟ, ᱱᱚᱣᱟ ᱠᱚ ᱨᱮᱭᱟᱜ ᱦᱩᱫᱤᱥ ᱦᱩᱫᱤᱥ ᱠᱟᱛᱮᱫ ᱜᱮ 2005 ᱥᱚᱱ ᱨᱮ ᱱᱚᱣᱟ ᱟᱥᱩ ᱥᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱡᱟᱱᱟᱢ ᱫᱚ ᱦᱩᱭ ᱞᱮᱱᱟ᱾ ᱡᱮ ᱡᱟᱹᱛ ᱦᱤᱥᱟᱹᱵ ᱛᱮ, ᱥᱟᱱᱛᱟᱲ ᱦᱤᱥᱟᱹᱵ ᱛᱮ ᱱᱚᱣᱟ ᱟᱥᱟᱢ ᱫᱤᱥᱚᱢ ᱨᱮ ᱟᱵᱚ ᱢᱤᱢᱤᱫ ᱠᱚ ᱞᱟᱦᱟ ᱡᱟᱹᱨᱩᱲ ᱛᱟᱵᱚᱱᱟ᱾ ᱟᱨ ᱚᱱᱟ ᱞᱚᱠᱠᱷᱚ ᱫᱚᱦᱚ ᱠᱟᱛᱮᱫ ᱜᱮ 2005 ᱥᱚᱱ ᱠᱷᱚᱱ ᱡᱟᱣᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱚ ᱟᱭᱟᱜ ᱠᱟᱹᱢᱤ ᱨᱮ ᱢᱩᱨᱩᱠ ᱛᱮ ᱞᱟᱹᱜᱤᱭᱟᱹ ᱯᱟᱲᱟᱣ ᱢᱮᱱᱟᱭᱟ, ᱡᱮ ᱟᱞᱮ ᱡᱟᱹᱛ ᱨᱮᱱ ᱠᱚ ᱪᱮᱫ ᱞᱮᱠᱟᱛᱮᱧ ᱞᱟᱦᱟ ᱫᱟᱲᱮᱭᱟᱠᱚᱣᱟ ᱢᱮᱱ ᱠᱟᱛᱮ, ᱪᱮᱫ ᱞᱮᱠᱟ ᱟᱞᱮ ᱡᱟᱹᱛ ᱨᱮᱱ ᱠᱚ ᱮᱴᱟᱜ ᱡᱟᱹᱛ ᱞᱮᱠᱟ ᱠᱚ ᱦᱩᱭ ᱫᱟᱲᱮᱭᱟᱜᱼᱟ, ᱪᱮᱫ ᱞᱮᱠᱟ ᱟᱞᱮ ᱡᱟᱹᱛ ᱨᱮᱱ ᱠᱚ ᱵᱚᱭᱦᱟ ᱢᱤᱥᱨᱟ ᱠᱚ ᱞᱟᱦᱟ ᱥᱮᱫ ᱠᱚ ᱛᱟᱲᱟᱢ ᱤᱫᱤ ᱫᱟᱲᱮᱭᱟᱜᱼᱟ᱾ ᱟᱨ ᱚᱱᱟ ᱥᱮᱫ ᱞᱮᱠᱟ ᱛᱮᱜᱮ ᱱᱚᱣᱟ ᱛᱤᱦᱤᱧ ᱚᱠᱟᱴᱟᱜ ᱵᱟᱹᱪᱷᱨᱤ ᱦᱮᱞᱢᱮᱞ ᱥᱮ ᱫᱩᱯᱲᱩᱵ ᱦᱩᱭᱩᱜᱚᱜ ᱠᱟᱱ, ᱱᱚᱣᱟ ᱠᱚ ᱞᱚᱠᱠᱷᱚ ᱥᱮ ᱩᱫᱽᱫᱮᱥᱥᱚ ᱢᱚᱱ ᱨᱮ ᱫᱚᱦᱚ ᱠᱟᱛᱮ ᱜᱮ ᱱᱚᱣᱟ ᱠᱚᱫᱚ ᱦᱩᱭᱩᱜᱚᱜ ᱠᱟᱱᱟ᱾ ᱟᱨ ᱱᱚᱰᱮ ᱛᱤᱱᱟᱹᱜ ᱰᱮᱞᱤᱜᱮᱴ ᱠᱚ ᱥᱮᱴᱮᱨᱚᱜ ᱠᱟᱱ ᱛᱟᱵᱚᱱ, ᱱᱩᱠᱩ ᱫᱚ ᱫᱤᱱᱟᱹᱢ ᱫᱤᱱ ᱯᱟᱹᱦᱤᱞ ᱫᱤᱱ ᱠᱷᱚᱱ ᱮᱦᱚᱵ ᱠᱟᱛᱮ ᱫᱚᱥᱟᱨ ᱫᱤᱱ ᱦᱚᱸ ᱩᱱᱠᱩ ᱫᱚ ᱰᱮᱞᱤᱜᱮᱴ ᱥᱮᱥᱚᱱ ᱨᱮᱠᱚ ᱫᱩᱲᱩᱵᱚᱜ ᱠᱟᱱᱟ᱾ ᱚᱱᱟ ᱨᱮ ᱪᱮᱫ ᱠᱚ ᱜᱟᱯᱟᱞ ᱢᱟᱨᱟᱣ ᱠᱟᱱᱟ, ᱱᱚᱣᱟ ᱠᱚ ᱵᱤᱥᱚᱭ ᱨᱮᱠᱚ ᱜᱟᱯᱟᱞ ᱢᱟᱨᱟᱣ ᱠᱟᱱᱟ᱾ ᱢᱤᱫᱴᱮᱱ ᱫᱚ ᱦᱩᱭᱱᱟ ᱡᱮ ᱟᱠᱚ ᱪᱮᱫ ᱠᱚ ᱪᱤᱠᱟ ᱠᱮᱫᱟ ᱪᱟᱞᱟᱣᱮᱱ ᱵᱚᱪᱷᱚᱨ ᱨᱮ, ᱪᱮᱫ ᱠᱚᱠᱚ ᱠᱟᱹᱢᱤ ᱠᱮᱫᱟ, ᱚᱠᱟ ᱴᱷᱮᱡ ᱠᱟᱹᱢᱤ ᱛᱟᱞᱟ ᱚᱱᱛᱟᱨ ᱛᱟᱦᱮᱸᱱᱟ ᱥᱮ ᱪᱮᱫ, ᱚᱠᱟ ᱴᱷᱮᱡ ᱵᱷᱩᱞ ᱦᱩᱭᱱᱟ ᱥᱮ ᱪᱮᱫ, ᱟᱨ ᱚᱱᱟ ᱠᱚ ᱡᱮᱢᱚᱱ ᱠᱚ ᱥᱩᱫᱷᱨᱟᱹᱣ, ᱚᱱᱟ ᱠᱚ ᱡᱮᱢᱚᱱ ᱠᱚ ᱴᱷᱤᱠ, ᱟᱨ ᱚᱱᱟ ᱥᱮᱫ ᱠᱟᱛᱮ ᱟᱨᱦᱚᱸ ᱚᱠᱟ ᱥᱮᱫ ᱠᱟᱛᱮ ᱞᱟᱦᱟᱜ ᱡᱟᱹᱨᱩᱲ ᱛᱟᱵᱚᱱᱟ, ᱪᱮᱫ ᱠᱚ ᱵᱤᱥᱚᱭ ᱨᱮᱵᱚᱱ ᱛᱟᱭᱱᱚᱢ ᱜᱮᱭᱟ, ᱞᱟᱦᱟᱜ ᱡᱟᱹᱨᱩᱲ ᱛᱟᱵᱚᱱᱟ, ᱚᱱᱟ ᱠᱚᱠᱚ ᱧᱮᱞ ᱩᱨᱩᱢᱮᱫ ᱠᱟᱱᱟ, ᱜᱟᱯᱟᱞ ᱢᱟᱨᱟᱣᱮᱫ ᱠᱟᱱᱟ ᱠᱚ᱾ ᱟᱨ ᱚᱱᱟ ᱥᱮᱫ ᱞᱮᱠᱟᱛᱮ ᱟᱵᱚ ᱞᱟᱹᱜᱤᱫ ᱥᱟᱱᱛᱟᱲ ᱡᱟᱹᱛ ᱦᱤᱥᱟᱹᱵ ᱛᱮ ᱢᱤᱫᱴᱮᱱ ᱨᱳᱰ ᱢᱮᱯ, ᱦᱮᱸ, ᱢᱤᱫᱴᱮᱱ ᱰᱟᱦᱟᱨ ᱪᱮᱫ ᱞᱮᱠᱟᱛᱮ ᱟᱵᱚ ᱵᱚᱱ ᱞᱟᱦᱟ ᱫᱟᱲᱮ ᱠᱚᱜᱼᱟ, ᱮᱴᱟᱜ ᱞᱟᱦᱟᱱᱛᱤ ᱡᱟᱹᱛ ᱞᱮᱠᱟ ᱵᱚᱱ ᱦᱩᱭ ᱫᱟᱲᱮᱭᱟᱜᱼᱟ, ᱚᱱᱟ ᱠᱩᱨᱩᱢᱩᱴᱩ ᱨᱮ ᱩᱱᱠᱩ ᱢᱤᱫ ᱵᱟᱨ ᱯᱚᱫᱚᱠᱷᱮᱯ ᱥᱮ ᱯᱞᱟᱱ ᱚᱯᱷ ᱮᱠᱥᱚᱱ ᱩᱱᱠᱩ ᱠᱚ ᱦᱟᱛᱟᱣᱮᱫ ᱠᱟᱱᱟ, ᱢᱤᱫ ᱵᱟᱨ ᱚᱱᱠᱟᱱᱟᱜ ᱵᱚᱞᱮ ᱠᱚ ᱜᱚᱴᱟ ᱩᱨᱤᱭᱮᱫ ᱠᱟᱱᱟ ᱡᱮ ᱱᱚᱣᱟ ᱞᱮᱠᱟᱛᱮ ᱟᱵᱚ ᱫᱚ ᱞᱟᱦᱟ ᱦᱩᱭᱩᱜ ᱛᱟᱵᱚᱱᱟ᱾ ᱟᱨ ᱚᱱᱟ ᱥᱮᱫ ᱞᱮᱠᱟᱛᱮ ᱱᱚᱣᱟ 12ᱟᱜ ᱵᱟᱹᱪᱷᱨᱤ ᱫᱩᱯᱲᱩᱵ ᱨᱮᱦᱚᱸ ᱟᱵᱚᱨᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱛᱤᱱᱟᱹᱜ ᱨᱟᱹᱥᱤᱭᱟᱹ ᱠᱚᱠᱚ ᱛᱟᱦᱮᱸ ᱠᱟᱱ, ᱪᱮᱛᱟᱱ ᱵᱟᱹᱭᱥᱤ ᱨᱮᱱ ᱟᱨ ᱡᱤᱞᱟᱹ ᱠᱚᱢᱤᱴᱤ ᱠᱚᱨᱮᱱ ᱵᱤᱵᱷᱤᱱᱱᱚ ᱡᱤᱞᱟᱹ ᱠᱷᱚᱱ ᱠᱚ ᱦᱮᱡ ᱞᱮᱱᱟ᱾ ᱤᱧᱟᱹᱜ ᱵᱟᱰᱟᱭ ᱨᱮ 19 ᱜᱚᱴᱮᱱ ᱡᱤᱞᱟᱹ ᱠᱷᱚᱱ ᱠᱚ ᱦᱮᱡ ᱞᱮᱱᱟ ᱟᱨ ᱱᱚᱣᱟ ᱜᱟᱯᱟᱞᱢᱟᱨᱟᱣ ᱨᱮ ᱩᱱᱠᱩ ᱫᱩᱲᱩᱵ ᱠᱚ ᱛᱟᱦᱮᱸ ᱠᱟᱱᱟ᱾ ᱟᱨ ᱟᱹᱰᱤ ᱵᱤᱥᱮᱥ ᱠᱟᱭᱛᱮ ᱱᱚᱣᱟ ᱟᱵᱚᱣᱟᱜ ᱪᱮᱫ ᱞᱮᱠᱟᱛᱮ ᱡᱚᱛᱚ ᱥᱮᱫ ᱞᱮᱠᱟᱛᱮ ᱞᱟᱦᱟᱱᱛᱤ ᱦᱩᱭᱩᱜᱼᱟ, ᱚᱱᱟ ᱵᱤᱥᱚᱭ ᱠᱚ ᱜᱟᱯᱟᱞᱢᱟᱨᱟᱣ ᱠᱮᱫᱟ᱾ ᱟᱨ ᱚᱱᱟ ᱥᱮᱫ ᱞᱮᱠᱟᱛᱮ ᱵᱚᱱ ᱧᱮᱞ ᱞᱮᱠᱷᱟᱡ ᱱᱩᱠᱩ ᱚᱠᱟᱴᱟᱜ ᱯᱨᱳᱜᱨᱟᱢ ᱠᱚ ᱪᱷᱟᱯᱟ ᱞᱮᱫ, ᱟᱵᱚᱨᱮᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱚᱠᱟᱴᱟᱜ ᱯᱨᱳᱜᱨᱟᱢ ᱠᱚ ᱪᱷᱟᱯᱟ ᱞᱮᱫ, ᱱᱚᱰᱮ ᱡᱩᱫᱤ ᱵᱚᱱ ᱧᱮᱞ ᱞᱮᱠᱷᱟᱡ ᱪᱮᱛᱟᱱ ᱨᱮᱜᱮ ᱚᱞ ᱢᱮᱱᱟᱜᱼᱟ ᱢᱚᱴᱳ ᱢᱮᱱᱛᱮ᱾ ᱢᱚᱴᱳ ᱢᱟᱱᱮ ᱩᱱᱠᱩ ᱪᱮᱫ ᱞᱮᱠᱟᱛᱮ ᱞᱟᱦᱟᱜ ᱠᱚ ᱢᱮᱱᱫᱟ, ᱟᱨ ᱚᱸᱰᱮ ᱚᱞ ᱢᱮᱱᱟᱜᱼᱟ 1 ᱱᱟᱢᱵᱟᱨ ᱨᱮ ᱥᱮᱞᱯᱷ ᱨᱤᱞᱟᱭᱮᱱᱥ, ᱦᱮᱸ, ᱥᱮᱞᱯᱷ ᱨᱤᱞᱟᱭᱮᱱᱥ ᱚᱞ ᱢᱮᱱᱟᱜᱼᱟ 1 ᱱᱚᱢᱵᱚᱨ ᱨᱮ, ᱫᱚᱥᱟᱨ ᱛᱮᱠᱚ ᱚᱞ ᱠᱟᱜᱼᱟ ᱟᱭᱰᱮᱱᱴᱤᱴᱤ, ᱛᱮᱥᱟᱨ ᱛᱮᱠᱚ ᱚᱞ ᱠᱟᱜᱼᱟ ᱤᱭᱩᱱᱤᱴᱤ᱾ ᱛᱚ ᱱᱚᱣᱟ ᱵᱤᱥᱚᱭ ᱨᱮ ᱪᱮᱫ ᱠᱚ ᱜᱟᱯᱟᱞᱢᱟᱨᱟᱣ ᱠᱮᱫᱟ ᱟᱨ ᱟᱵᱚ ᱪᱮᱫ ᱱᱚᱣᱟ ᱵᱤᱥᱚᱭ ᱛᱮ ᱵᱟᱰᱟᱭ ᱥᱟᱱᱟᱭᱮᱫ ᱵᱚᱱ ᱠᱟᱱᱟ, ᱱᱚᱣᱟ ᱡᱮ ᱯᱮᱭᱟ ᱠᱟᱛᱷᱟ ᱱᱚᱰᱮ ᱠᱚ ᱚᱞ ᱟᱠᱟᱫ, self reliance, identity and unity᱾ Self reliance ᱢᱟᱱᱮ ᱫᱚ ᱦᱩᱭᱱᱟ ᱟᱵᱚᱣᱟᱜ ᱡᱟᱸᱜᱟ ᱨᱮ ᱡᱮᱢᱚᱱ ᱟᱵᱚ ᱛᱮᱵᱚᱱ ᱛᱤᱸᱜᱩ ᱠᱮᱴᱮᱡ ᱫᱟᱲᱮᱭᱟᱜ᱾ ᱛᱮᱦᱮᱧ ᱟᱵᱚ ᱥᱟᱱᱛᱟᱲ ᱦᱤᱥᱟᱹᱵ ᱛᱮ ᱛᱤᱱᱟᱹᱜ ᱦᱚᱲ ᱵᱚᱱ ᱢᱮᱱ ᱠᱮᱭᱟ ᱡᱮ ᱟᱵᱚᱣᱟᱜ ᱡᱟᱸᱜᱟ ᱨᱮ ᱟᱵᱚ ᱵᱚᱱ ᱛᱤᱸᱜᱩ ᱠᱮᱴᱮᱡ ᱟᱠᱟᱱᱟ? ᱤᱱᱰᱤᱵᱷᱤᱡᱩᱣᱟᱞ ᱦᱤᱥᱟᱹᱵ ᱛᱮ ᱛᱤᱱᱟᱹᱜ ᱡᱚᱱ ᱟᱵᱚᱣᱟᱜ ᱡᱟᱸᱜᱟ ᱨᱮᱵᱚᱱ ᱛᱤᱸᱜᱩ ᱠᱮᱴᱮᱡ ᱠᱟᱱᱟ ᱡᱮ ᱮᱴᱟᱜ ᱨᱮ ᱦᱚᱲ ᱨᱮ ᱵᱟᱝ ᱵᱷᱚᱨᱥᱟ ᱡᱳᱨ ᱠᱟᱱ ᱛᱟᱵᱚᱱᱟ? ᱜᱷᱟᱨᱚᱸᱡᱽ ᱦᱤᱥᱟᱹᱵ ᱛᱮ ᱛᱤᱱᱟᱹᱜ ᱦᱚᱲ ᱵᱚᱞᱮ ᱱᱚᱣᱟ ᱥᱮᱞᱯᱷ ᱨᱤᱞᱟᱭᱮᱱᱥ ᱥᱮ ᱟᱵᱚᱣᱟᱜ ᱡᱟᱸᱜᱟ ᱨᱮᱵᱚᱱ ᱜᱷᱟᱨᱚᱸᱡᱽ ᱦᱤᱥᱟᱹᱵ ᱛᱮᱵᱚᱱ ᱛᱤᱸᱜᱩ ᱨᱟᱠᱟᱵ ᱠᱟᱱᱟ, ᱛᱤᱸᱜᱩ ᱠᱮᱴᱮᱡ ᱠᱟᱱᱟ? ᱥᱚᱢᱟᱡᱽ ᱦᱤᱥᱟᱹᱵ ᱛᱮ ᱛᱤᱱᱟᱹᱜ ᱵᱚᱱ ᱛᱤᱸᱜᱩ ᱠᱮᱴᱮᱡ ᱠᱟᱱᱟ? ᱡᱟᱹᱛ ᱦᱤᱥᱟᱹᱵ ᱛᱮ ᱛᱤᱱᱟᱹᱜ ᱵᱚᱱ ᱛᱤᱸᱜᱩ ᱠᱮᱴᱮᱡ ᱠᱟᱱᱟ ᱡᱮ ᱮᱴᱟᱜ ᱠᱚᱨᱮ ᱵᱷᱚᱨᱥᱟ ᱵᱟᱝ ᱡᱳᱨᱟ? ᱛᱮᱦᱮᱧ ᱚᱱᱟ ᱡᱮᱢᱚᱱ ᱵᱚᱱ ᱵᱟᱪᱷᱱᱟᱣ ᱵᱷᱮᱜᱟᱨ ᱢᱟ, ᱪᱮᱫ ᱥᱟᱹᱨᱤ ᱥᱟᱹᱨᱤ ᱜᱮ ᱟᱵᱚ ᱛᱮ ᱟᱵᱚᱣᱟᱜ ᱡᱟᱸᱜᱟ ᱨᱮᱵᱚᱱ ᱛᱤᱸᱜᱩ ᱠᱮᱴᱮᱡ ᱠᱟᱱ ᱜᱮᱭᱟ ᱛᱮᱦᱮᱧ? ᱤᱱᱰᱤᱵᱷᱤᱡᱩᱣᱟᱞ ᱦᱤᱥᱟᱹᱵ ᱛᱮ, ᱵᱮᱠᱛᱤᱜᱚᱛ ᱦᱤᱥᱟᱹᱵ ᱛᱮ, ᱜᱷᱟᱨᱚᱸᱡᱽ ᱦᱤᱥᱟᱹᱵ ᱛᱮ, ᱟᱹᱛᱩ ᱦᱤᱥᱟᱹᱵ ᱛᱮ, ᱥᱚᱢᱟᱡᱽ ᱦᱤᱥᱟᱹᱵ ᱛᱮ, ᱡᱟᱹᱛ ᱦᱤᱥᱟᱹᱵ ᱛᱮ ᱪᱮᱫ ᱵᱚᱱ ᱛᱤᱸᱜᱩ ᱠᱮᱴᱮᱡ ᱠᱟᱱ ᱜᱮᱭᱟ? ᱛᱮᱦᱮᱧ ᱱᱚᱣᱟ ᱠᱚ ᱵᱤᱥᱚᱭ ᱨᱮ ᱛᱮᱦᱮᱧ ᱟᱥᱩ ᱨᱮᱱ ᱢᱤᱢᱤᱫ ᱟᱹᱭᱩᱨ ᱠᱚᱠᱚ ᱦᱩᱫᱤᱥ ᱠᱮᱫᱟ᱾ ᱟᱨ ᱚᱱᱟ ᱥᱮᱫ ᱞᱮᱠᱟᱛᱮ ᱛᱮᱦᱮᱧ 1 ᱱᱚᱢᱵᱚᱨ ᱨᱮ ᱱᱚᱣᱟ ᱠᱚ ᱫᱚᱦᱚ ᱟᱠᱟᱫ ᱛᱟᱵᱚᱱᱟ ᱢᱚᱴᱚ ᱨᱮ ᱥᱮᱞᱯᱷ ᱨᱤᱞᱟᱭᱮᱱᱥ, ᱡᱮ ᱟᱵᱚ ᱢᱤᱢᱤᱫ ᱠᱚ ᱱᱚᱝᱠᱟ ᱦᱩᱭᱩᱜ ᱡᱟᱹᱨᱩᱲ ᱛᱟᱵᱚᱱᱟ, ᱡᱮᱢᱚᱱ ᱚᱠᱚᱭ ᱨᱮᱦᱚᱸ ᱵᱷᱚᱨᱥᱟ ᱟᱞᱚ ᱵᱚᱱ ᱪᱮᱫ, ᱚᱠᱚᱭ ᱨᱮ ᱡᱮᱢᱚᱱ ᱰᱤᱯᱮᱱᱰᱮᱱᱴ ᱠᱟᱱ ᱢᱮᱛᱟᱣ ᱠᱚ, ᱚᱠᱚᱭ ᱨᱮᱦᱚᱸ ᱡᱮᱢᱚᱱ ᱵᱚᱞᱮ ᱵᱚᱱ ᱵᱷᱚᱨᱥᱟ ᱠᱚᱜ ᱥᱮ ᱩᱱᱠᱩ ᱮᱴᱟᱜ ᱦᱚᱲ ᱵᱚᱱ ᱟᱥ ᱠᱚᱜ, ᱚᱱᱠᱟᱱ ᱠᱚᱫᱚ ᱡᱮᱢᱚᱱ ᱵᱟᱵᱚᱱ ᱦᱩᱭᱩᱜᱚᱜ, ᱱᱚᱝᱠᱟᱱ ᱠᱚᱵᱚᱱ ᱦᱩᱭᱩᱜᱚᱜ, ᱚᱠᱚᱭ ᱫᱚ ᱡᱮᱢᱚᱱ ᱟᱵᱚ ᱟᱵᱚᱣᱟᱜ ᱡᱟᱸᱜᱟ ᱨᱮ ᱛᱤᱸᱜᱩ ᱠᱮᱴᱮᱡ ᱠᱟᱛᱮ ᱡᱮᱢᱚᱱ ᱵᱚᱱ ᱞᱟᱦᱟ ᱫᱟᱲᱮᱭᱟᱜ᱾ ᱠᱟᱨᱚᱱ ᱮᱴᱟᱜ ᱦᱚᱲᱟᱜ ᱛᱤ ᱨᱮ ᱥᱮ ᱮᱴᱟᱜ ᱦᱚᱲ ᱨᱮᱢ ᱵᱷᱚᱨᱥᱟ ᱠᱚᱜᱼᱟ, ᱚᱱᱟ ᱫᱚᱢ ᱡᱟᱦᱟᱱᱤᱡ ᱫᱚᱢ ᱵᱟᱝ ᱠᱟᱱᱟ, ᱯᱚᱝᱜᱩᱭᱮᱱᱟᱢ᱾ ᱦᱮᱱᱰᱤᱠᱮᱯ ᱚᱠᱟᱴᱟᱜ ᱠᱚ ᱢᱮᱛᱟᱣ ᱠᱚ ᱠᱟᱱ, ᱚᱱᱠᱟᱱ ᱡᱟᱹᱛ ᱫᱚ ᱡᱮᱢᱚᱱ ᱟᱞᱚᱵᱚᱱ ᱦᱩᱭᱩᱜᱚᱜ ᱢᱟ᱾ ᱮᱴᱟᱜ ᱦᱚᱲ ᱨᱮᱢ ᱵᱷᱚᱨᱥᱟᱜ ᱠᱟᱱᱟ ᱢᱟᱱᱮ ᱱᱤᱛ ᱫᱷᱟᱹᱵᱤᱡ ᱮᱢ ᱯᱚᱝᱜᱩ ᱜᱮᱭᱟ᱾ ᱟᱨ ᱡᱩᱫᱤ ᱟᱢ ᱱᱤᱛ ᱛᱮ ᱡᱩᱫᱤᱢ ᱛᱤᱸᱜᱩ ᱠᱮᱴᱮᱡ ᱠᱟᱱ ᱠᱷᱟᱱ, ᱛᱚᱵᱮ ᱫᱚᱢ ᱥᱚᱵᱚᱞ ᱜᱮᱭᱟ, ᱟᱢ ᱫᱚᱢ ᱠᱮᱴᱮᱡ ᱜᱮᱭᱟ, ᱦᱮᱸ? ᱚᱠᱚᱭ ᱦᱚᱸ ᱦᱚᱭᱛᱳ ᱵᱟᱭ ᱦᱤᱞᱟᱹᱣ ᱫᱟᱲᱮᱭᱟᱢᱟ᱾ ᱛᱚ ᱛᱮᱦᱮᱧ ᱚᱱᱠᱟᱱ ᱡᱟᱹᱛ ᱛᱮᱦᱮᱧ ᱵᱚᱱ ᱦᱩᱭ ᱠᱟᱱᱟ ᱥᱮ ᱵᱟᱝ? ᱡᱩᱫᱤ ᱵᱟᱵᱚᱱ ᱦᱩᱭ ᱠᱟᱱ ᱠᱷᱟᱱ, ᱫᱮᱞᱟ ᱛᱮᱦᱮᱧ ᱟᱥᱩᱣᱟᱜ ᱟᱹᱭᱩᱨ ᱨᱮ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱟᱹᱭᱩᱨ ᱨᱮ ᱛᱮᱦᱮᱧ ᱱᱚᱰᱮ ᱵᱚᱱ ᱡᱟᱨᱣᱟ ᱟᱠᱟᱱ ᱡᱚᱛᱚ ᱦᱚᱲ ᱵᱚᱱ ᱮᱠᱨᱟᱲᱚᱜ ᱢᱟ᱾ ᱟᱨ ᱤᱧ ᱯᱟᱹᱛᱭᱟᱹᱣ ᱠᱟᱱᱟ ᱡᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱚ ᱚᱠᱟ ᱠᱚ ᱜᱟᱯᱟᱞ ᱢᱟᱨᱟᱣ ᱠᱮᱫ, ᱡᱟᱹᱨᱩᱲ ᱜᱮ ᱟᱠᱚᱨᱮᱱ ᱡᱤᱞᱟᱹ ᱥᱚᱢᱤᱛᱤ ᱦᱚᱛᱮᱛᱮ, ᱟᱠᱚᱨᱮᱱ ᱟᱧᱪᱚᱞᱤᱠ ᱠᱚᱢᱤᱴᱤ ᱠᱚ ᱦᱚᱛᱮᱛᱮ, ᱤᱭᱩᱱᱤᱴ ᱠᱚᱢᱤᱴᱤ ᱠᱚ ᱦᱚᱛᱮᱛᱮ, ᱟᱠᱚ ᱨᱮᱭᱟᱜ ᱢᱤᱢᱤᱫ ᱠᱚᱱᱟ ᱨᱮ ᱚᱱᱟ ᱵᱤᱥᱚᱭ ᱛᱮᱠᱚ ᱥᱮᱴᱮᱨᱟ ᱟᱨ ᱠᱚ ᱞᱟᱹᱭ ᱵᱚᱱᱟ᱾ ᱟᱨ ᱚᱱᱟᱧ ᱠᱷᱚᱡᱚᱜ ᱠᱟᱱᱟ ᱡᱮᱢᱚᱱ ᱢᱤᱢᱤᱫ ᱜᱟᱶᱛᱟ ᱨᱮᱱ ᱥᱮ ᱢᱤᱢᱤᱫ ᱜᱟᱶᱛᱟ ᱨᱮᱱ ᱟᱹᱭᱩᱨ ᱠᱚ, ᱢᱟᱹᱡᱷᱤ ᱵᱟᱵᱟ ᱠᱚ, ᱢᱚᱬᱮ ᱢᱩᱠᱷᱤᱭᱟᱹ ᱠᱚ ᱟᱨ ᱜᱚᱜᱚ ᱵᱟᱵᱟ ᱠᱚ ᱡᱮᱢᱚᱱ ᱚᱱᱟ ᱨᱮ ᱟᱯᱮᱭᱟᱜ ᱥᱚᱯᱚᱦᱚᱫ ᱛᱟᱦᱮᱱ ᱛᱟᱯᱮ᱾ ᱟᱨ ᱚᱱᱟ ᱨᱮ ᱡᱮᱢᱚᱱ ᱯᱮ ᱜᱚᱲᱚ ᱟᱠᱚ, ᱟᱥᱩ ᱡᱮᱢᱚᱱ ᱯᱮ ᱜᱚᱲᱚᱣᱟ, ᱠᱟᱨᱚᱱ ᱟᱥᱩ ᱨᱮᱭᱟᱜ ᱚᱠᱟᱴᱟᱜ ᱵᱚᱞᱮ ᱟᱥᱚᱞ ᱫᱟᱲᱮ ᱫᱚ ᱟᱯᱮ ᱠᱟᱱᱟ ᱯᱮ᱾ ᱟᱯᱮ ᱵᱮᱜᱚᱨ ᱛᱮ ᱛᱮᱦᱮᱧ ᱟᱥᱩ ᱦᱚᱭᱛᱳ ᱵᱟᱭ ᱞᱟᱦᱟ ᱫᱟᱲᱮᱭᱟᱜᱼᱟ᱾ ᱟᱯᱮ ᱠᱚᱣᱟᱜ ᱟᱹᱰᱤ ᱡᱟᱹᱨᱩᱲ ᱢᱮᱱᱟᱜᱼᱟ᱾ ᱟᱨ ᱚᱱᱟ ᱛᱮᱦᱮᱧ ᱵᱩᱡᱷᱟᱹᱣ ᱫᱟᱲᱮᱭᱟᱜ ᱠᱟᱱᱟ ᱡᱮ ᱡᱟᱹᱨᱩᱲ ᱜᱮ ᱟᱯᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱟᱭᱱᱚᱢ ᱨᱮ ᱢᱤᱢᱤᱫ ᱜᱚᱜᱚ ᱵᱟᱵᱟ ᱠᱚ, ᱵᱚᱭᱦᱟ ᱢᱤᱥᱨᱟ ᱠᱚ ᱟᱨ ᱢᱟᱹᱡᱷᱤ ᱵᱟᱵᱟ ᱠᱚ᱾ ᱛᱮᱦᱮᱧ ᱵᱟᱲᱟᱭ ᱠᱮᱫᱟ ᱡᱮ ᱥᱮᱛᱟᱜ ᱨᱮ 60 ᱦᱚᱭᱛᱳ 70 ᱡᱚᱱ ᱢᱟᱹᱡᱷᱤ ᱯᱮ ᱫᱟᱹᱲᱦᱤ ᱠᱮᱫ ᱠᱚᱣᱟ ᱱᱚᱰᱮ᱾ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱜᱚᱨᱚᱵᱽ ᱨᱮᱱᱟᱜ ᱠᱟᱛᱷᱟ᱾ ᱟᱨ ᱢᱟᱹᱡᱷᱤ ᱛᱮᱦᱮᱧ ᱱᱚᱣᱟ ᱨᱮ ᱥᱮᱞᱮᱫ ᱢᱮᱱᱟᱜ ᱯᱮᱭᱟ, ᱟᱯᱮ ᱦᱚᱸ ᱥᱚᱯᱚᱦᱚᱫ ᱢᱮᱱᱟᱜ ᱛᱟᱯᱮᱭᱟ, ᱚᱱᱟ ᱯᱮ ᱩᱫᱩᱜ ᱠᱮᱫ ᱧᱩᱛᱩᱢ ᱛᱮ ᱟᱭᱢᱟ ᱥᱟᱨᱦᱟᱣ᱾ ᱟᱨᱤᱧ ᱠᱷᱚᱡᱚᱜ ᱠᱟᱱᱟ ᱡᱮᱢᱚᱱ ᱱᱚᱝᱠᱟᱱᱟᱜ ᱜᱚᱲᱚ ᱜᱚᱯᱚᱲᱚ ᱡᱚᱛᱚ ᱡᱟᱭᱜᱟ ᱨᱮᱜᱮ ᱡᱮᱢᱚᱱ ᱛᱟᱦᱮᱱᱚᱜ ᱢᱟ᱾ ᱟᱨ ᱩᱱ ᱟᱹᱱᱤᱡ ᱜᱮ ᱛᱮᱦᱮᱧ ᱚᱠᱟᱴᱟᱜ ᱥᱮᱞᱯᱷ ᱨᱤᱞᱟᱭᱮᱱᱥ ᱨᱮᱭᱟᱜ ᱵᱚᱱ ᱠᱟᱛᱷᱟᱭᱮᱫ ᱠᱟᱱ, ᱟᱵᱚᱣᱟᱜ ᱡᱟᱸᱜᱟ ᱨᱮ ᱛᱤᱸᱜᱩ ᱠᱮᱴᱮᱡᱚᱜ, ᱚᱱᱟ ᱫᱚ ᱦᱩᱭ ᱫᱟᱲᱮᱭᱟᱜᱼᱟ᱾ ᱟᱨ ᱱᱚᱣᱟ ᱫᱚ ᱱᱚᱣᱟ ᱜᱤᱧ ᱵᱩᱡᱷᱟᱹᱣ ᱦᱚᱪᱚᱭᱮᱫ ᱵᱚᱱ ᱠᱟᱱᱟ, ᱚᱞᱚᱜ ᱯᱟᱲᱦᱟᱜ ᱥᱮᱫ ᱞᱮᱠᱟᱛᱮ ᱟᱵᱚᱣᱟᱜ ᱡᱟᱸᱜᱟ ᱨᱮᱵᱚᱱ ᱛᱤᱸᱜᱩ ᱠᱮᱴᱮᱡ ᱠᱟᱱᱟ ᱥᱮ ᱵᱟᱝ, ᱱᱚᱠᱨᱤ ᱪᱟᱹᱠᱨᱤ ᱥᱮᱫ ᱞᱮᱠᱟᱛᱮ ᱛᱮᱦᱮᱧ ᱟᱵᱚᱣᱟᱜ ᱡᱟᱸᱜᱟ ᱨᱮᱵᱚᱱ ᱛᱤᱸᱜᱩ ᱠᱮᱴᱮᱡ ᱠᱟᱱᱟ ᱥᱮ ᱵᱟᱝ, ᱪᱟᱥᱵᱟᱥ ᱥᱮᱫ ᱞᱮᱠᱟᱛᱮ ᱛᱮᱦᱮᱧ ᱟᱵᱚᱣᱟᱜ ᱡᱟᱸᱜᱟ ᱨᱮᱵᱚᱱ ᱛᱤᱸᱜᱩ ᱠᱮᱴᱮᱡ ᱠᱟᱱᱟ ᱥᱮ ᱵᱟᱝ, ᱟᱨ ᱟᱭᱢᱟ ᱞᱮᱠᱟᱱ ᱵᱟᱹᱱᱤᱡᱽ ᱵᱮᱯᱟᱨ ᱥᱮᱫ ᱞᱮᱠᱟᱛᱮ ᱟᱵᱚᱣᱟᱜ ᱡᱟᱸᱜᱟ ᱨᱮᱵᱚᱱ ᱛᱤᱸᱜᱩ ᱠᱮᱴᱮᱡ ᱠᱟᱱᱟ ᱥᱮ ᱵᱟᱝ, ᱱᱚᱣᱟ ᱠᱚ ᱵᱤᱥᱚᱭ ᱛᱮᱦᱚᱸ ᱡᱮᱢᱚᱱ ᱵᱚᱱ ᱦᱩᱫᱤᱥ ᱢᱟ, ᱡᱮᱢᱚᱱ ᱡᱚᱛᱚ ᱥᱮᱫ ᱞᱮᱠᱟᱛᱮ ᱟᱵᱚ ᱵᱚᱱ ᱞᱟᱦᱟᱜ ᱟᱨ ᱡᱮᱢᱚᱱ ᱥᱟᱹᱨᱤᱜᱮ ᱢᱤᱫᱴᱮᱱ ᱛᱤᱸᱜᱩ ᱠᱮᱴᱮᱡ ᱟᱠᱟᱱ ᱡᱟᱹᱛ ᱦᱤᱥᱟᱹᱵ ᱛᱮ ᱡᱮᱢᱚᱱ ᱟᱵᱚᱣᱟᱜ ᱩᱱᱩᱯᱨᱩᱢ ᱜᱚᱴᱟ ᱫᱷᱟᱹᱨᱛᱤ ᱨᱮ ᱡᱮᱢᱚᱱ ᱵᱚᱱ ᱮᱢ ᱫᱟᱲᱮᱭᱟᱜ ᱢᱟ᱾ ᱫᱚᱥᱟᱨ ᱠᱟᱭᱛᱮ ᱱᱚᱰᱮ ᱢᱚᱴᱚ ᱨᱮ ᱚᱞ ᱟᱠᱟᱱᱟ ᱟᱭᱰᱮᱱᱴᱤᱴᱤ ᱢᱮᱱᱛᱮ᱾ ᱵᱚᱱ ᱧᱮᱞ ᱞᱮᱠᱷᱟᱱ ᱵᱚᱱ ᱵᱟᱲᱟᱭᱟ ᱡᱮ ᱟᱥᱟᱢ ᱥᱚᱨᱠᱟᱨ ᱢᱤᱫ ᱚᱠᱛᱮ ᱨᱮ ᱱᱚᱝᱠᱟ ᱞᱮᱫ ᱵᱚᱱᱟ, ᱥᱟᱱᱟᱢ ᱡᱟᱹᱛ ᱠᱚ, ᱟᱭᱢᱟ ᱟᱭᱢᱟ ᱡᱟᱹᱛ ᱠᱚ ᱢᱤᱫ ᱴᱷᱮᱱ ᱮ ᱛᱷᱩᱵᱲᱟᱹ ᱞᱮᱫ ᱵᱚᱱᱟ᱾ ᱚᱠᱟᱴᱟᱜ ᱫᱚᱠᱚ ᱢᱮᱛᱟᱣᱟᱜ ᱠᱟᱱ ᱥᱩᱲᱟᱹ ᱞᱮᱠᱟ, ᱦᱮᱸ? ᱵᱚᱞᱮ 109ᱴᱤ ᱡᱟᱹᱛ ᱱᱚᱝᱠᱟᱱᱟᱜ ᱢᱤᱱᱤᱥᱴᱟᱨ ᱮ ᱢᱮᱱ ᱠᱮᱫ, ᱴᱤ ᱴᱨᱟᱭᱤᱵ ᱦᱤᱥᱟᱹᱵ ᱛᱮᱠᱚ ᱩᱨᱩᱢᱮᱫ ᱠᱚ, TNH Tea Garden Tribe᱾ ᱚᱱᱟ ᱦᱤᱥᱟᱹᱵ ᱛᱮ ᱟᱵᱚ ᱦᱚᱸᱠᱚ ᱞᱟᱜᱟ ᱢᱤᱫ ᱞᱮᱫ ᱵᱚᱱᱟ ᱥᱮᱠᱚ ᱵᱷᱚᱨᱟᱣ ᱞᱮᱫ ᱵᱚᱱᱟ ᱚᱱᱟᱨᱮ᱾ ᱟᱨ ᱩᱱ ᱥᱚᱢᱚᱭ ᱫᱚ ᱟᱵᱚᱣᱟᱜ ᱩᱱᱩᱯᱨᱩᱢ ᱫᱚ ᱥᱟᱨᱴᱤᱯᱷᱤᱠᱮᱴ ᱠᱚᱨᱮ ᱫᱚ ᱚᱱᱟ ᱦᱤᱥᱟᱹᱵ ᱛᱮᱜᱮ ᱚᱞᱚᱜ ᱠᱟᱱ ᱛᱟᱦᱮᱸ ᱠᱟᱱᱟ᱾ ᱥᱟᱱᱛᱟᱲ ᱦᱤᱥᱟᱹᱵ ᱛᱮ ᱢᱤᱫᱴᱮᱱ ᱯᱚᱨᱤᱪᱚᱭ ᱵᱟᱵᱚᱱ ᱧᱟᱢᱮᱫ ᱠᱟᱱ ᱛᱟᱦᱮᱸ ᱠᱟᱱᱟ᱾ ᱤᱱᱟᱹ ᱛᱟᱭᱱᱚᱢ ᱟᱭᱢᱟ ᱜᱚᱱᱰᱚᱜᱳᱞ ᱦᱩᱭᱱᱟ, ᱟᱭᱢᱟ ᱞᱮᱠᱟᱱᱟᱜ ᱞᱟᱲᱟᱣᱱᱟ ᱪᱟᱞᱟᱣᱱᱟ᱾ ᱛᱟᱭᱚᱢ ᱛᱮᱵᱚᱱ ᱟᱸᱡᱚᱢ ᱠᱮᱫᱟ ᱟᱹᱫᱤᱵᱟᱹᱥᱤ ᱦᱤᱥᱟᱹᱵ ᱛᱮᱦᱚᱸ ᱟᱭᱢᱟ ᱥᱚᱝᱜᱚᱴᱷᱚᱱ ᱩᱰᱩᱠ ᱦᱮᱡ ᱮᱱᱟ᱾ ᱩᱱ ᱥᱚᱢᱚᱭ ᱟᱹᱫᱤᱵᱟᱹᱥᱤ ᱦᱤᱥᱟᱹᱵ ᱛᱮᱵᱚᱱ ᱧᱟᱢ ᱠᱮᱫᱟ, ᱢᱤᱫᱴᱮᱱ ᱯᱚᱨᱤᱪᱚᱭ ᱵᱚᱱ ᱧᱟᱢ ᱠᱮᱫᱟ᱾ ᱢᱮᱱᱠᱷᱟᱱ ᱥᱟᱱᱛᱟᱲ ᱫᱚ ᱵᱚᱱ ᱢᱮᱱ ᱠᱮᱭᱟ ᱢᱤᱫᱴᱮᱱ ᱞᱩᱯᱛᱚ ᱞᱮᱠᱟ ᱜᱮ ᱛᱟᱦᱮᱸ ᱠᱟᱱᱟ, ᱡᱟᱦᱟᱱ ᱩᱱᱩᱯᱨᱩᱢ ᱵᱟᱹᱱᱩᱜᱼᱟ᱾ ᱦᱚᱭᱛᱳ ᱟᱭᱢᱟ ᱦᱚᱲ ᱟᱥᱟᱢ ᱨᱮᱜᱮ ᱵᱟᱠᱚ ᱩᱨᱩᱢ ᱠᱟᱜ ᱵᱚᱱ ᱛᱟᱦᱮᱸ ᱠᱟᱱᱟ ᱡᱮ ᱥᱟᱱᱛᱟᱲ ᱡᱟᱹᱛ ᱨᱮᱱ ᱦᱚᱸ ᱢᱤᱫᱴᱮᱱ ᱡᱟᱹᱛ ᱢᱮᱱᱟᱜ ᱵᱚᱱᱟ ᱢᱮᱱ ᱠᱟᱛᱮ᱾ ᱟᱨ ᱚᱱᱟ ᱥᱮᱫ ᱞᱮᱠᱟᱛᱮ ᱛᱮᱦᱮᱧ ᱵᱚᱱ ᱧᱮᱞ ᱠᱮᱭᱟ ᱡᱮ ᱥᱟᱱᱛᱟᱲ ᱡᱟᱹᱛ ᱦᱤᱥᱟᱹᱵ ᱛᱮ ᱢᱤᱫᱴᱮᱱ ᱩᱱᱩᱯᱨᱩᱢ ᱥᱮ ᱢᱤᱫᱴᱮᱱ ᱟᱭᱰᱮᱱᱴᱤᱴᱤ ᱮᱢ ᱞᱟᱹᱜᱤᱫ ᱛᱮ ᱟᱵᱚ ᱡᱟᱹᱛ ᱨᱮᱱ ᱢᱤᱢᱤᱫ ᱫᱚᱞ ᱥᱚᱝᱜᱚᱴᱷᱚᱱ ᱠᱚᱠᱚ ᱩᱰᱩᱠᱮᱱ ᱛᱟᱵᱚᱱᱟ᱾ ᱵᱤᱥᱮᱥ ᱠᱟᱭᱛᱮ ᱛᱮᱦᱮᱧ ᱵᱚᱱ ᱧᱮᱞ ᱞᱮᱠᱷᱟᱱ ᱟᱵᱚᱣᱟᱜ ᱟᱹᱭᱩᱨ ᱨᱮ ᱚᱞ ᱟᱥᱟᱢ ᱥᱟᱱᱛᱟᱞᱤ ᱥᱟᱦᱤᱛᱛᱚ ᱥᱚᱵᱷᱟ ᱢᱮᱱᱟᱜ ᱛᱟᱵᱚᱱᱟ, ᱚᱞ ᱟᱥᱟᱢ ᱥᱟᱱᱛᱟᱞᱤ ᱥᱟᱦᱤᱛᱛᱚ ᱥᱚᱵᱷᱟ ᱢᱮᱱᱟᱜ ᱛᱟᱵᱚᱱᱟ, ᱟᱵᱚ ᱛᱟᱞᱟᱨᱮ ᱛᱮᱦᱮᱧ ᱚᱞ ᱟᱥᱟᱢ ᱥᱟᱱᱛᱟᱞᱤ ᱣᱤᱢᱮᱱᱥ ᱮᱥᱳᱥᱤᱭᱮᱥᱚᱱ ᱢᱮᱱᱟᱜᱼᱟ᱾ ᱱᱚᱣᱟ ᱠᱚ ᱢᱤᱫᱴᱮᱱ ᱥᱟᱱᱛᱟᱞ ᱦᱤᱥᱟᱹᱵ ᱛᱮ ᱢᱤᱫᱴᱮᱱ ᱟᱹᱭᱩᱨ ᱠᱚ ᱥᱮ ᱢᱤᱫᱴᱮᱱ ᱥᱚᱝᱥᱛᱷᱟ ᱩᱱᱠᱩ ᱠᱚ ᱟᱹᱭᱩᱨ ᱠᱮᱫ ᱵᱚᱱᱟ᱾ ᱟᱨ ᱱᱤᱛᱚᱜ ᱵᱚᱱ ᱧᱮᱞᱮᱫ ᱠᱟᱱᱟ ᱡᱮ ᱟᱵᱚ ᱛᱟᱞᱟᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱟᱱᱛᱟᱞ ᱡᱟᱹᱛ ᱦᱤᱥᱟᱹᱵ ᱛᱮ ᱟᱵᱚᱣᱟᱜ ᱩᱱᱩᱯᱨᱩᱢ ᱮᱢ ᱞᱟᱹᱜᱤᱫ ᱮ ᱞᱟᱦᱟᱜ ᱠᱟᱱᱟ᱾ ᱟᱨ ᱛᱮᱦᱮᱧ ᱵᱚᱱ ᱧᱮᱞ ᱠᱮᱭᱟ ᱡᱮ ᱱᱩᱠᱩ ᱠᱚᱣᱟᱜ ᱟᱹᱭᱩᱨ ᱨᱮ, ᱱᱚᱣᱟ ᱠᱚ ᱥᱚᱝᱜᱚᱴᱷᱚᱱ ᱨᱮᱭᱟᱜ ᱟᱹᱭᱩᱨ ᱨᱮ, ᱱᱮᱛᱨᱤᱛᱛᱚ ᱨᱮ ᱛᱮᱦᱮᱧ ᱟᱵᱚᱨᱮᱱ ᱛᱷᱚᱲᱟ ᱞᱟᱦᱟ ᱜᱮᱵᱚᱱ ᱟᱸᱡᱚᱢ ᱠᱮᱫᱮᱭᱟ, ᱢᱟᱱᱚᱱᱤᱭᱚ ᱢᱚᱱᱛᱨᱤ ᱪᱚᱱᱫᱚᱱ ᱵᱨᱚᱦᱢᱚ ᱢᱚᱦᱟᱥᱚᱭ ᱞᱟᱹᱭ ᱥᱟᱰᱮ ᱠᱮᱫᱟᱭ ᱡᱮ ᱥᱟᱱᱛᱟᱞ ᱦᱤᱥᱟᱹᱵ ᱛᱮ ᱟᱯᱮ ᱞᱟᱹᱜᱤᱫ ᱥᱤᱫᱩ ᱠᱟᱹᱱᱦᱩ ᱵᱷᱚᱵᱚᱱ, ᱥᱟᱱᱛᱟᱞ ᱦᱤᱥᱟᱹᱵ ᱛᱮ ᱟᱯᱮ ᱞᱟᱹᱜᱤᱫ ᱜᱩᱣᱟᱦᱟᱴᱤ ᱨᱮ ᱢᱤᱫᱴᱮᱱ ᱜᱮᱥᱴ ᱦᱟᱣᱩᱥ, ᱥᱟᱱᱛᱟᱞ ᱦᱤᱥᱟᱹᱵ ᱛᱮ ᱟᱯᱮ ᱨᱮᱱ ᱜᱤᱫᱽᱨᱟᱹ ᱠᱚ ᱞᱟᱹᱜᱤᱫ ᱢᱤᱫᱴᱮᱱ ᱦᱳᱥᱴᱮᱞ, ᱠᱚᱲᱟ ᱜᱤᱫᱽᱨᱟᱹ ᱠᱚ ᱞᱟᱹᱜᱤᱫ, ᱠᱩᱲᱤ ᱜᱤᱫᱽᱨᱟᱹ ᱠᱚ ᱞᱟᱹᱜᱤᱫ᱾ ᱛᱚ ᱛᱤᱦᱤᱧ ᱱᱚᱜᱼᱚᱭ ᱵᱚᱱ ᱟᱸᱡᱚᱢ ᱠᱮᱫᱟ ᱡᱮ ᱟᱵᱚᱨᱮᱱ ᱟᱥᱩ ᱨᱮᱱ ᱱᱮᱛᱨᱤᱛᱛᱚ ᱨᱮ ᱛᱤᱱᱟᱹᱜ ᱢᱮᱱᱟᱜ ᱠᱚ ᱟᱹᱭᱩᱨ ᱠᱚ, ᱥᱚᱨᱠᱟᱨ ᱥᱟᱞᱟᱜ ᱫᱩᱯᱲᱩᱵ ᱠᱚ ᱮᱦᱚᱵ ᱮᱱᱟ ᱟᱨ ᱥᱟᱱᱛᱟᱞ ᱦᱤᱥᱟᱹᱵ ᱛᱮ ᱢᱤᱫᱴᱮᱱ ᱦᱚᱦᱚ ᱧᱟᱢ ᱠᱚ ᱮᱦᱚᱵ ᱠᱮᱫᱟ᱾ ᱟᱨ ᱱᱚᱣᱟ ᱜᱮᱵᱚᱱ ᱵᱩᱡᱷᱟᱹᱣ ᱠᱮᱭᱟ ᱡᱮ ᱟᱵᱚᱨᱮᱱ ᱦᱚᱲ ᱦᱚᱯᱚᱱᱟᱜ ᱥᱮ ᱥᱟᱱᱛᱟᱞ ᱦᱤᱥᱟᱹᱵ ᱛᱮ ᱚᱠᱟ ᱠᱚ ᱥᱚᱝᱥᱛᱷᱟ ᱢᱮᱱᱟᱜ, ᱩᱱᱠᱩ ᱠᱚᱣᱟᱜ ᱟᱹᱭᱩᱨ ᱨᱮ ᱛᱮᱦᱮᱧ ᱟᱵᱚ ᱟᱥᱟᱢ ᱫᱤᱥᱚᱢ ᱨᱮ ᱢᱤᱫᱴᱮᱱ ᱥᱟᱱᱛᱟᱞ ᱦᱤᱥᱟᱹᱵ ᱛᱮ ᱟᱭᱰᱮᱱᱴᱤᱴᱤ, ᱢᱤᱫᱴᱮᱱ ᱯᱚᱨᱤᱪᱚᱭ, ᱦᱩᱠᱤᱭᱟ ᱯᱚᱨᱤᱪᱚᱭ ᱧᱟᱢ ᱞᱟᱹᱜᱤᱫ ᱛᱮᱦᱮᱧ ᱟᱵᱚ ᱵᱚᱱ ᱞᱟᱦᱟ ᱥᱮᱱ ᱠᱟᱱᱟ᱾ ᱟᱨ ᱛᱮᱦᱮᱧ ᱚᱞᱨᱮᱰᱤ ᱟᱥᱟᱢ ᱥᱚᱨᱠᱟᱨ ᱴᱷᱮᱱ ᱠᱷᱚᱱ ᱫᱚ ᱚᱱᱟ ᱧᱟᱢ ᱵᱚᱱ ᱮᱦᱚᱵ ᱠᱮᱫᱟ᱾ ᱚᱱᱟ ᱟᱹᱰᱤ ᱢᱟᱨᱟᱝ ᱜᱚᱨᱚᱵᱽ ᱨᱮᱭᱟᱜ ᱠᱟᱛᱷᱟ᱾ ᱟᱨ ᱚᱱᱟᱛᱮᱧ ᱢᱮᱱᱟ ᱡᱮ ᱥᱟᱱᱛᱟᱞ ᱦᱤᱥᱟᱹᱵ ᱛᱮ ᱛᱤᱱᱟᱹᱜ ᱟᱵᱚᱨᱮᱱ ᱟᱹᱭᱩᱨ ᱠᱚ ᱢᱮᱱᱟᱜ ᱠᱚ ᱟᱨ ᱟᱵᱚᱣᱟᱜ ᱥᱚᱝᱥᱛᱷᱟ ᱠᱚ ᱢᱮᱱᱟᱜ, ᱚᱱᱟ ᱠᱚ ᱧᱩᱛᱩᱢ ᱛᱮ ᱢᱤᱫᱴᱮᱱ ᱨᱟᱸᱜᱟᱣ ᱛᱮ ᱡᱮᱢᱚᱱ ᱵᱚᱱ ᱛᱷᱟᱭᱚ ᱟᱠᱚ ᱢᱟ, ᱡᱚᱛᱚ ᱦᱚᱲ ᱵᱚᱱ ᱛᱷᱟᱭᱚᱭ ᱢᱟ ᱩᱱᱠᱩ ᱧᱩᱛᱩᱢ ᱛᱮ᱾ ᱟᱨ ᱛᱮᱦᱮᱧ ᱤᱧ ᱯᱟᱹᱛᱭᱟᱹᱜ ᱠᱟᱱᱟ ᱡᱮ ᱛᱮᱦᱮᱧ ᱱᱚᱣᱟ ᱛᱮᱥᱟᱨᱟᱜ ᱚᱠᱟᱴᱟᱜ ᱢᱚᱴᱚ ᱠᱚ ᱚᱞ ᱠᱟᱜ, ᱤᱭᱩᱱᱤᱴᱤ ᱢᱮᱱ ᱠᱟᱛᱮ ᱢᱤᱫ ᱢᱚᱛ ᱡᱮᱢᱚᱱ ᱵᱚᱱ ᱛᱟᱦᱮᱱ, ᱡᱩᱫᱤ ᱵᱚᱱ ᱛᱟᱦᱮᱸ ᱞᱮᱱᱠᱷᱟᱱ ᱛᱚᱵᱮ ᱫᱚ ᱚᱠᱚᱭ ᱦᱚᱸ ᱵᱟᱭ ᱞᱟᱲᱟᱣ ᱫᱟᱲᱮ ᱵᱚᱱᱟ᱾ ᱟᱨ ᱩᱱ ᱦᱤᱞᱳᱜ ᱯᱟᱹᱦᱤᱞ ᱫᱷᱟᱣ, ᱯᱟᱹᱦᱤᱞ ᱦᱤᱞᱳᱜ ᱚᱠᱟᱴᱟᱜ ᱰᱮᱞᱤᱜᱮᱴ ᱥᱮᱥᱚᱱ ᱦᱩᱭᱮᱱ, ᱚᱸᱰᱮ ᱛᱤᱱᱨᱮ ᱢᱤᱫ ᱜᱷᱟᱹᱲᱤ ᱥᱚᱢᱚᱭ ᱠᱚ ᱮᱢᱟᱣᱫᱤᱧ ᱛᱟᱦᱮᱱᱟ ᱨᱚᱲ ᱞᱟᱹᱜᱤᱫ ᱰᱮᱞᱤᱜᱮᱴᱥ ᱠᱚ ᱛᱟᱞᱟᱨᱮ, ᱢᱮᱱ ᱠᱮᱫᱟ ᱡᱮ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ 14 ᱥᱮ 15ᱟᱜ ᱵᱚᱪᱷᱚᱨ ᱯᱩᱨᱟᱹᱣ ᱨᱮᱜᱮ ᱡᱩᱫᱤ ᱛᱮᱦᱮᱧ ᱟᱥᱟᱢ ᱥᱚᱨᱠᱟᱨ ᱦᱚᱦᱚ ᱵᱚᱱ ᱮᱦᱚᱵ ᱠᱮᱫ ᱠᱷᱟᱱ, ᱟᱵᱚ ᱛᱤᱱᱨᱮ 18 ᱵᱚᱪᱷᱚᱨ ᱵᱚᱱ ᱯᱩᱨᱟᱹᱣᱟ, ᱛᱟᱨ ᱢᱟᱱᱮ 18 ᱵᱚᱪᱷᱚᱨ ᱫᱚ ᱦᱩᱭᱱᱟ ᱩᱱ ᱠᱷᱚᱱ ᱡᱟᱦᱟᱸᱭᱟᱜ ᱜᱮ ᱢᱤᱫᱴᱮᱱ ᱵᱷᱳᱴᱤᱝ ᱨᱟᱭᱤᱴᱥ ᱮ ᱧᱟᱢ ᱮᱫᱟ, ᱥᱮ ᱵᱟᱝ? ᱡᱚᱛᱚ ᱦᱚᱲ ᱢᱤᱫᱴᱮᱱ ᱵᱷᱳᱴ ᱨᱮᱭᱟᱜ ᱚᱫᱷᱤᱠᱟᱨ ᱮ ᱧᱟᱢᱮᱫ ᱠᱟᱱᱟ, ᱢᱤᱫᱴᱮᱱ ᱮᱰᱟᱞᱴ ᱢᱮᱱᱛᱮ, ᱢᱤᱫᱴᱮᱱ ᱞᱟᱹᱴᱩᱭᱮᱱᱟ ᱢᱮᱱᱛᱮ ᱢᱤᱫᱴᱮᱱ ᱩᱱᱤ ᱯᱚᱨᱤᱪᱚᱭ ᱮ ᱧᱟᱢᱮᱫ ᱠᱟᱱᱟ, ᱵᱷᱳᱴ ᱨᱮᱭᱟᱜ ᱧᱩᱛᱩᱢ ᱮ ᱨᱟᱠᱟᱵ ᱫᱟᱲᱮᱭᱟᱜ ᱠᱟᱱᱟ᱾ ᱡᱮᱢᱚᱱ ᱡᱚᱛᱚ ᱦᱚᱲᱟᱜ ᱜᱚᱲᱚ ᱥᱚᱯᱚᱦᱚᱫ ᱛᱮ ᱟᱥᱩ ᱨᱮᱭᱟᱜ ᱱᱮᱛᱨᱤᱛᱛᱚ ᱨᱮ 18 ᱵᱚᱪᱷᱚᱨ ᱵᱷᱤᱛᱨᱤ ᱛᱮ ᱡᱮᱢᱚᱱ ᱠᱮᱱᱫᱨᱤᱭᱚ ᱥᱚᱨᱠᱟᱨ ᱦᱚᱸ ᱡᱮᱢᱚᱱ ᱟᱵᱚ ᱥᱟᱱᱛᱟᱲ ᱦᱤᱥᱟᱹᱵ ᱛᱮ ᱦᱚᱦᱚ ᱵᱚᱱ ᱮᱦᱚᱵᱚᱜ, ᱚᱱᱟ ᱞᱟᱹᱜᱤᱫ ᱡᱮᱢᱚᱱ ᱡᱚᱛᱚ ᱦᱚᱲᱟᱜ ᱜᱚᱲᱚ ᱜᱚᱯᱚᱲᱚ ᱛᱟᱦᱮᱱ, ᱚᱱᱟ ᱞᱟᱹᱜᱤᱫ ᱤᱧ ᱥᱮᱱ ᱠᱷᱚᱱ ᱢᱤᱫᱴᱮᱱ ᱟᱦᱵᱟᱱ, ᱢᱤᱫᱴᱮᱱ ᱟᱯᱮ ᱥᱟᱢᱟᱝ ᱨᱮ ᱢᱤᱫᱴᱮᱱ ᱟᱯᱤᱞ ᱤᱧ ᱫᱚᱦᱚ ᱠᱮᱫᱟ, ᱡᱮᱢᱚᱱ ᱡᱚᱛᱚ ᱦᱚᱲᱟᱜ ᱚᱱᱟ ᱨᱮ ᱜᱚᱲᱚ ᱥᱚᱯᱚᱦᱚᱫ ᱡᱮᱢᱚᱱ ᱛᱟᱦᱮᱱ ᱛᱟᱵᱚᱱ᱾ ᱟᱨ ᱚᱱᱟ ᱥᱮᱫ ᱞᱮᱠᱟ ᱛᱮᱜᱮᱧ ᱢᱮᱱ ᱠᱮᱭᱟ, ᱵᱚᱞᱮ ᱤᱭᱩᱱᱤᱴᱤ ᱨᱮᱭᱟᱜ ᱠᱟᱛᱷᱟ ᱫᱚ ᱱᱚᱣᱟ ᱜᱮ, ᱤᱝᱨᱮᱡᱤ ᱛᱮᱠᱚ ᱢᱮᱱᱮᱫ ᱠᱟᱱᱟ ᱡᱮ alone you are a drop, but together you are an ocean. ᱦᱮᱸ? ᱟᱢ ᱢᱚᱛᱚᱡ ᱠᱟᱱ ᱜᱮ ᱵᱟᱝ, ᱟᱢ ᱢᱚᱛᱚᱡ ᱠᱟᱱ ᱜᱮ ᱠᱷᱟᱱᱮᱢ ᱢᱤᱫᱴᱮᱱ ᱮᱠᱮᱱ ᱴᱷᱚᱯ ᱞᱮᱠᱟᱱᱤᱡ ᱠᱟᱱᱟᱢ, ᱢᱮᱱᱠᱷᱟᱱ ᱢᱤᱫ ᱛᱮ ᱡᱩᱫᱤ ᱵᱚᱱ ᱛᱟᱦᱮᱱ ᱠᱷᱟᱱ ᱢᱤᱫᱴᱮᱱ ᱢᱟᱨᱟᱝ ᱫᱚᱨᱭᱟ ᱞᱮᱠᱟᱱᱤᱡ ᱠᱟᱱᱟ ᱵᱚᱱ᱾ ᱟᱫᱚ ᱛᱤᱦᱤᱧ ᱚᱠᱟ ᱞᱮᱠᱟᱱ ᱠᱚ ᱦᱩᱭᱩᱜ ᱥᱟᱱᱟᱭᱮᱫ ᱵᱚᱱ ᱠᱟᱱᱟ, ᱟᱨ ᱚᱱᱟ ᱠᱟᱨᱚᱱ ᱛᱮᱜᱤᱧ ᱢᱮᱱ ᱠᱮᱭᱟ ᱡᱮ ᱟᱵᱚ ᱥᱟᱱᱟᱢ ᱠᱚ ᱡᱮᱢᱚᱱ ᱫᱚᱨᱭᱟ ᱞᱮᱠᱟ ᱵᱚᱱ ᱦᱩᱭᱩᱜᱚᱜ, ᱟᱵᱚ ᱛᱟᱞᱟᱨᱮ ᱛᱤᱦᱤᱧ ᱱᱚᱣᱟ ᱤᱭᱩᱱᱤᱴᱤ ᱡᱮᱢᱚᱱ ᱛᱟᱦᱮᱱᱚᱜ ᱢᱟ᱾ ᱛᱤᱦᱤᱧ ᱵᱤᱥᱮᱥ ᱠᱟᱭᱛᱮᱧ ᱢᱮᱱ ᱠᱮᱭᱟ ᱡᱮ ᱛᱤᱦᱤᱧ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱨ ᱟᱵᱚᱨᱮᱱ ᱛᱤᱱᱟᱹᱜ ᱥᱟᱱᱛᱟᱲ ᱨᱮᱱ ᱟᱹᱭᱩᱨᱤᱭᱟᱹ ᱠᱚ ᱢᱮᱱᱟᱜ ᱠᱚ, ᱩᱱᱠᱩ ᱠᱚᱣᱟᱜ ᱟᱹᱭᱩᱨ ᱨᱮ ᱛᱮᱦᱮᱧ ᱢᱤᱢᱤᱫ ᱠᱚ ᱡᱮᱢᱚᱱ ᱢᱚᱡᱽ, ᱚᱱᱟᱨᱮ ᱡᱮᱢᱚᱱ ᱟᱵᱚᱣᱟᱜ ᱚᱠᱟᱴᱟᱜ ᱥᱟᱯᱳᱨᱴ ᱩᱱᱠᱩ ᱮᱢᱟ ᱠᱚ ᱡᱟᱹᱨᱩᱲ, ᱵᱮᱠᱟᱯ ᱮᱢᱟ ᱠᱚ ᱡᱟᱹᱨᱩᱲ, ᱚᱱᱟ ᱡᱮᱢᱚᱱ ᱵᱚᱱ ᱮᱢᱟ ᱠᱚ ᱢᱟ᱾ ᱟᱨ ᱚᱱᱟ ᱫᱚ ᱚᱠᱚᱭ ᱠᱚ ᱚᱞᱚᱜ ᱯᱟᱲᱦᱟᱜ ᱜᱤᱫᱽᱨᱟᱹ ᱠᱚ ᱠᱟᱱᱟ ᱯᱮ, ᱟᱯᱮ ᱡᱮᱢᱚᱱ ᱢᱚᱡᱽ ᱛᱮᱯᱮ ᱚᱞᱚᱜ ᱯᱟᱲᱦᱟᱜ ᱛᱟᱵᱚᱱ, ᱢᱚᱡᱽ ᱛᱮ ᱱᱚᱠᱨᱤ ᱪᱟᱹᱠᱨᱤ ᱞᱟᱹᱜᱤᱫ ᱯᱮ ᱡᱮᱢᱚᱱ ᱯᱮ ᱮᱯᱞᱟᱭ᱾ ᱛᱮᱦᱮᱧ ᱥᱠᱚᱞᱟᱨᱥᱤᱯ ᱨᱮᱭᱟᱜ ᱠᱟᱛᱷᱟ ᱨᱚᱲ ᱦᱚᱴᱚ ᱠᱟᱫᱟ ᱢᱚᱱᱛᱨᱤ, ᱚᱱᱟ ᱡᱮᱢᱚᱱ ᱢᱚᱡᱽ ᱛᱮ ᱡᱮᱢᱚᱱ ᱵᱚᱱ ᱮᱵᱷᱮᱞ ᱫᱟᱲᱮᱭᱟᱜ ᱢᱟ, ᱟᱯᱱᱟᱨ ᱫᱟᱲᱮᱭᱟᱜ ᱢᱟ᱾ ᱵᱟᱵᱚᱱ ᱵᱟᱲᱟᱭ ᱠᱷᱟᱡ ᱡᱮᱢᱚᱱ ᱵᱚᱱ ᱠᱩᱞᱤ ᱠᱚᱢᱟ ᱟᱹᱛᱩ ᱨᱮᱱ ᱟᱹᱭᱩᱨ ᱠᱚ, ᱟᱨ ᱡᱮᱢᱚᱱ ᱚᱱᱟ ᱥᱮᱫ ᱞᱮᱠᱟᱛᱮ ᱡᱮᱢᱚᱱ ᱞᱟᱦᱟ ᱥᱮᱫ ᱵᱚᱱ ᱯᱟᱲᱦᱟᱣ ᱤᱫᱤ ᱢᱟ, ᱱᱚᱠᱨᱤ ᱪᱟᱹᱠᱨᱤ ᱡᱮᱢᱚᱱ ᱵᱚᱱ ᱧᱟᱢ ᱢᱟ, ᱚᱱᱟ ᱴᱟᱨᱜᱮᱴ ᱡᱮᱢᱚᱱ ᱯᱮ ᱫᱚᱦᱚᱭ, ᱟᱨ ᱚᱱᱟ ᱥᱮᱫ ᱞᱮᱠᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱞᱟᱹᱲᱦᱟᱹᱭ ᱨᱮ ᱡᱮᱢᱚᱱ ᱯᱮ ᱜᱚᱲᱚ᱾ ᱟᱨ ᱤᱱᱟᱹ ᱛᱟᱭᱱᱚᱢ ᱛᱮ ᱜᱚᱜᱚ ᱵᱟᱵᱟ ᱠᱚ ᱛᱤᱱᱟᱹᱜ ᱢᱮᱱᱟᱜ ᱯᱮᱭᱟ, ᱡᱮᱢᱚᱱ ᱟᱯᱮ ᱨᱮᱱ ᱜᱤᱫᱽᱨᱟᱹ ᱠᱚ ᱢᱚᱡᱽ ᱡᱮᱢᱚᱱ ᱯᱮ ᱟᱹᱥᱩᱞ ᱫᱟᱲᱮ ᱠᱚ, ᱢᱚᱡᱽ ᱚᱞᱚᱜ ᱯᱟᱲᱦᱟᱜ ᱨᱮᱯᱮ ᱞᱟᱦᱟ ᱞᱟᱹᱜᱤᱫ ᱩᱱᱠᱩ ᱞᱟᱹᱜᱤᱫ ᱡᱮᱢᱚᱱ ᱯᱮ ᱠᱩᱨᱩᱢᱩᱴᱩᱭ, ᱚᱱᱟ ᱥᱮᱫ ᱞᱮᱠᱟᱛᱮ ᱟᱨ ᱟᱯᱮᱭᱟᱜ ᱪᱟᱥᱵᱟᱥ ᱨᱮ ᱥᱮ ᱱᱚᱠᱨᱤ ᱪᱟᱹᱠᱨᱤ ᱨᱮ ᱥᱮ ᱵᱟᱹᱱᱤᱡᱽ ᱵᱮᱯᱟᱨ ᱨᱮ ᱡᱟᱦᱟᱸ ᱚᱠᱟ ᱨᱮᱜᱮ ᱵᱷᱤᱲᱟᱹᱣ ᱢᱮᱱᱟᱜ ᱯᱮ, ᱢᱚᱡᱽ ᱛᱮ ᱡᱮᱢᱚᱱ ᱯᱮ ᱞᱟᱦᱟᱜ, ᱚᱱᱟ ᱥᱮᱫ ᱞᱮᱠᱟᱛᱮ ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱭᱟᱜ ᱞᱟᱹᱲᱦᱟᱹᱭ ᱨᱮ ᱡᱮᱢᱚᱱ ᱯᱮ ᱜᱚᱲᱚ ᱠᱚ᱾ ᱮᱱᱛᱮ ᱱᱤᱛᱚᱜ ᱟᱵᱚᱣᱟᱜ ᱞᱟᱹᱲᱦᱟᱹᱭ ᱚᱠᱟᱴᱟᱜ ᱠᱟᱱ, ᱞᱟᱹᱲᱦᱟᱹᱭ ᱢᱟᱵᱚᱱ ᱞᱟᱹᱲᱦᱟᱹᱭ ᱠᱟᱱ ᱜᱮ, ᱢᱮᱱᱠᱷᱟᱱ ᱱᱤᱛᱚᱜ ᱟᱵᱚᱣᱟᱜ ᱞᱟᱹᱲᱦᱟᱹᱭ ᱫᱚ ᱡᱟᱦᱟᱱ ᱡᱟᱹᱛᱤᱭᱚ ᱡᱚᱱᱚᱜᱳᱥᱴᱤ ᱥᱮ ᱡᱟᱦᱟᱱ ᱮᱴᱟᱜ ᱡᱟᱹᱛ ᱨᱮᱱ ᱵᱤᱨᱩᱫᱷ ᱨᱮᱫᱚ ᱵᱟᱝ ᱠᱟᱱᱟ᱾ ᱟᱨ ᱚᱠᱟᱴᱟᱜ ᱱᱚᱠᱨᱤ ᱪᱟᱹᱠᱨᱤ ᱵᱟᱵᱚᱱ ᱧᱟᱢᱮᱫ ᱠᱟᱱ, ᱵᱚᱞᱮ ᱡᱚᱵᱞᱮᱥ, ᱚᱱᱟ ᱠᱚ ᱵᱤᱨᱩᱫᱷ ᱨᱮ ᱠᱟᱱᱟ᱾ ᱡᱟᱦᱟᱸᱭ ᱮᱴᱟᱜ ᱡᱟᱹᱛ ᱪᱮᱛᱟᱱ ᱨᱮ ᱥᱮ ᱡᱟᱦᱟᱸᱭ ᱪᱮᱛᱟᱱ ᱨᱮ ᱟᱵᱚᱣᱟᱜ ᱞᱟᱹᱲᱦᱟᱹᱭ ᱫᱚ ᱵᱟᱝ ᱠᱟᱱᱟ᱾ ᱛᱮᱦᱮᱧ ᱟᱵᱚᱣᱟᱜ ᱞᱟᱹᱲᱦᱟᱹᱭ ᱡᱩᱫᱤ ᱦᱩᱭᱩᱜ ᱠᱟᱱ ᱠᱷᱟᱡ, ᱵᱚᱞᱮ ᱟᱵᱚᱣᱟᱜ ᱚᱠᱟᱴᱟᱜ ᱜᱟᱹᱨᱤᱵᱤ, ᱚᱠᱟᱴᱟᱜ ᱵᱚᱱ ᱨᱮᱸᱜᱮᱡ ᱜᱮ, ᱱᱟᱪᱟᱨ ᱜᱮ, ᱟᱨ ᱚᱠᱟᱴᱟᱜ ᱟᱵᱚ ᱚᱥᱤᱠᱠᱷᱤᱛᱚ ᱜᱮᱵᱚᱱ ᱥᱮ ᱚᱞᱚᱜ ᱯᱟᱲᱦᱟᱜ ᱥᱮᱫ ᱵᱟᱵᱚᱱ ᱞᱟᱦᱟ ᱫᱟᱲᱮ ᱠᱟᱣᱟ ᱥᱮ ᱱᱚᱠᱨᱤ ᱪᱟᱹᱠᱨᱤ ᱵᱟᱵᱚᱱ ᱧᱟᱢ ᱫᱟᱲᱮ ᱠᱟᱣᱟ, ᱚᱱᱟ ᱵᱤᱨᱩᱫᱷ ᱨᱮ ᱡᱮᱢᱚᱱ ᱟᱵᱚᱣᱟᱜ ᱞᱟᱹᱲᱦᱟᱹᱭ ᱫᱚ ᱡᱮᱢᱚᱱ ᱦᱩᱭᱩᱜᱚᱜ ᱢᱟ᱾ ᱟᱨ ᱚᱱᱟ ᱞᱟᱹᱲᱦᱟᱹᱭ ᱨᱮ ᱞᱟᱦᱟᱜ ᱞᱟᱹᱜᱤᱫ ᱛᱮ ᱛᱮᱦᱮᱧ ᱟᱵᱚᱨᱮᱱ ᱟᱹᱭᱩᱨ ᱠᱚ, ᱚᱠᱚᱭ ᱠᱚ ᱢᱮᱱᱟᱜ ᱠᱚᱣᱟ ᱟᱵᱚᱨᱮᱱ ᱟᱹᱭᱩᱨ ᱠᱚ, ᱩᱱᱠᱩ ᱡᱮᱢᱚᱱ ᱵᱚᱱ ᱥᱚᱯᱚᱦᱚᱫ ᱠᱚᱢᱟ᱾ ᱛᱮᱦᱮᱧ ᱤᱧᱟᱹᱜ ᱜᱟᱯᱟᱞᱢᱟᱨᱟᱣ ᱨᱮ ᱡᱟᱹᱥᱛᱤ ᱜᱷᱟᱹᱲᱤᱡ ᱵᱟᱹᱧ ᱨᱚᱲᱮᱫ ᱠᱟᱱᱟ, ᱛᱩᱞᱢᱩᱞ ᱛᱮ ᱢᱤᱫ ᱵᱟᱨ ᱠᱟᱛᱷᱟ ᱵᱚᱱ ᱵᱩᱡᱷᱟᱹᱣ ᱦᱚᱪᱚ ᱠᱮᱫ ᱵᱚᱱᱟ᱾ ᱟᱥᱤᱧ ᱫᱚᱦᱚᱭᱮᱫ ᱠᱟᱱᱟ ᱡᱮ ᱰᱷᱮᱨ ᱵᱚᱱ ᱵᱩᱡᱷᱟᱹᱣ ᱠᱮᱫᱟ, ᱟᱨ ᱛᱮᱦᱮᱧ ᱤᱧ ᱛᱟᱭᱱᱚᱢ ᱨᱮ ᱟᱹᱰᱤ ᱟᱭᱢᱟ ᱵᱚᱠᱛᱟ ᱠᱚ ᱢᱮᱱᱟᱜ ᱠᱚᱣᱟ, ᱚᱠᱚᱭ ᱠᱚᱫᱚ ᱛᱮᱦᱮᱧ ᱟᱵᱚ ᱛᱟᱞᱟ ᱨᱮᱠᱚ ᱥᱚᱦᱚᱨ ᱥᱮᱴᱮᱨ ᱠᱟᱱ᱾ ᱟᱨ ᱢᱤᱫᱴᱮᱱ ᱨᱟᱹᱥᱠᱟᱹ ᱨᱮᱱᱟᱜ ᱵᱤᱥᱚᱭ ᱫᱚ ᱱᱚᱣᱟ ᱜᱮ ᱡᱮ ᱛᱮᱦᱮᱧ ᱟᱵᱚ ᱫᱚ ᱵᱟᱵᱚᱱ ᱟᱵᱚ ᱢᱚᱛᱚᱭᱟ ᱱᱚᱣᱟ ᱥᱟᱱᱛᱟᱲ ᱫᱤᱥᱚᱢ ᱨᱮ, ᱟᱵᱚ ᱞᱟᱹᱜᱤᱫ ᱢᱤᱫᱴᱮᱱ ᱢᱚᱡᱽ ᱵᱚᱞᱮ ᱮᱴᱟᱜ ᱡᱟᱹᱛ ᱨᱮᱦᱚᱸ ᱠᱚ ᱩᱨᱩᱢ ᱠᱮᱫ ᱵᱚᱱᱟ ᱟᱨ ᱟᱵᱚ ᱛᱩᱞᱩᱡ ᱢᱮᱱᱟᱜ ᱠᱚᱣᱟ᱾ ᱟᱨ ᱚᱱᱟ ᱥᱮᱞᱮᱫ ᱛᱮᱜᱮ ᱛᱮᱦᱮᱧ ᱟᱵᱚ ᱛᱟᱞᱟᱨᱮ ᱡᱩᱫᱟᱹ ᱡᱩᱫᱟᱹ ᱡᱟᱛᱤᱭᱚ ᱥᱚᱝᱜᱚᱴᱷᱚᱱ ᱨᱮᱱ ᱛᱮᱦᱮᱧ ᱱᱮᱛᱨᱤᱛᱛᱚ ᱛᱮᱦᱮᱧ ᱱᱚᱰᱮ ᱠᱚ ᱦᱮᱡ ᱠᱟᱱᱟ, ᱱᱮᱛᱨᱤᱵᱨᱤᱱᱫᱚ ᱛᱮᱦᱮᱧ ᱠᱚ ᱦᱮᱡ ᱠᱟᱱᱟ, ᱛᱮᱦᱮᱧ ᱞᱤᱰᱟᱨᱥ ᱠᱚᱠᱚ ᱦᱮᱡ ᱠᱟᱱᱟ, ᱟᱹᱭᱩᱨ ᱠᱚᱠᱚ ᱦᱮᱡ ᱠᱟᱱᱟ᱾ ᱟᱨ ᱚᱱᱟᱛᱮᱧ ᱢᱮᱱ ᱠᱮᱭᱟ, ᱛᱮᱦᱮᱧ ᱱᱩᱠᱩ ᱚᱠᱚᱭ ᱠᱚ ᱞᱤᱰᱟᱨᱥ ᱟᱵᱚ ᱛᱟᱞᱟ ᱨᱮᱠᱚ ᱦᱮᱡ ᱠᱟᱱ, AJYCP ᱨᱮᱱ ᱞᱤᱰᱟᱨ ᱠᱚᱠᱚ ᱦᱮᱡ ᱠᱟᱱᱟ, ᱟᱹᱭᱩᱨ ᱠᱚᱠᱚ ᱦᱮᱡ ᱠᱟᱱᱟ, ᱟᱨ ᱱᱚᱰᱮ ᱵᱚᱱ ᱧᱮᱞ ᱠᱮᱭᱟ, ᱠᱟᱨᱵᱤ ᱨᱮᱱ ᱥᱴᱩᱰᱮᱱᱴᱥ ᱤᱭᱩᱱᱤᱭᱚᱱ ᱨᱮᱱ ᱟᱹᱭᱩᱨ ᱠᱚᱠᱚ ᱦᱮᱡ ᱠᱟᱱᱟ, ᱜᱳᱨᱠᱷᱟ ᱨᱮᱱ ᱠᱚ ᱦᱮᱡ ᱠᱟᱱᱟ, ᱠᱳᱪ ᱨᱟᱡᱽᱵᱚᱝᱥᱤ ᱨᱮᱱ ᱠᱚ ᱦᱮᱡ ᱠᱟᱱᱟ, ᱛᱮᱦᱮᱧ ᱟᱵᱚ ᱵᱳᱰᱳ ᱨᱮᱱ ᱦᱚᱸ ᱠᱚ ᱦᱮᱡ ᱠᱟᱱᱟ, ᱟᱹᱭᱩᱨ ᱠᱚ, ᱛᱮᱦᱮᱧ ᱱᱩᱠᱩ ᱟᱵᱚ ᱥᱟᱶᱛᱮ ᱢᱮᱱᱟᱜ ᱠᱚᱣᱟ, ᱚᱱᱟ ᱜᱮᱠᱚ ᱯᱨᱚᱢᱟᱱᱮᱫ ᱠᱟᱱᱟ, ᱟᱨ ᱵᱟᱝᱠᱷᱟᱱ ᱛᱮᱦᱮᱧ ᱦᱚᱭᱛᱳ ᱱᱚᱰᱮ ᱵᱟᱠᱚ ᱦᱮᱡ ᱥᱮᱴᱮᱨ ᱠᱚᱜᱼᱟ᱾ ᱚᱱᱟᱛᱮᱧ ᱢᱮᱱ ᱠᱮᱭᱟ ᱡᱮ ᱱᱩᱠᱩ ᱦᱚᱸ ᱟᱵᱚ ᱛᱩᱞᱩᱡ ᱱᱚᱣᱟ ᱞᱟᱹᱲᱦᱟᱹᱭ ᱨᱮ ᱢᱮᱱᱟᱜ ᱠᱚᱣᱟ ᱢᱮᱱᱛᱮ ᱠᱚ ᱮᱠᱨᱟᱨᱮᱫ ᱠᱟᱱᱟ, ᱡᱮᱦᱮᱛᱩ ᱱᱚᱰᱮ ᱠᱚ ᱥᱚᱦᱚᱨ ᱥᱮᱴᱮᱨ ᱠᱟᱱᱟ᱾ ᱚᱱᱟᱛᱮᱧ ᱢᱮᱱ ᱠᱮᱭᱟ ᱡᱚᱛᱚ ᱦᱚᱲ ᱛᱮᱦᱮᱧ ᱱᱚᱰᱮ ᱛᱤᱱᱟᱹᱜ ᱞᱤᱰᱟᱨ ᱢᱮᱱᱟᱜ ᱠᱚ, ᱛᱤᱱᱟᱹᱜ ᱠᱚ ᱫᱩᱲᱩᱵ ᱟᱠᱟᱱ, ᱱᱚᱰᱮ ᱟᱵᱚ ᱥᱟᱶᱛᱮ ᱟᱨᱦᱚᱸ ᱢᱮᱱᱟᱭᱟ ᱤᱱᱴᱟᱨᱱᱮᱥᱱᱟᱞ ᱦᱤᱭᱩᱢᱮᱱ ᱨᱟᱭᱤᱴᱥ ᱠᱟᱣᱩᱱᱥᱤᱞ ᱨᱮᱱ ᱟᱵᱚ ᱱᱚᱨᱛᱷ ᱤᱥᱴ, ᱜᱚᱴᱟ ᱱᱚᱨᱛᱷ ᱤᱥᱴ ᱨᱮᱱ ᱯᱨᱮᱥᱤᱰᱮᱱᱴ ᱢᱟᱱᱚᱛᱟᱱ ᱠᱨᱤᱥᱴᱳᱯᱷᱟᱨ ᱦᱮᱢᱵᱨᱚᱢ ᱢᱚᱦᱟᱥᱚᱭ, ᱩᱱᱤ ᱦᱚᱸᱭ ᱥᱚᱦᱚᱨ ᱥᱮᱴᱮᱨ ᱠᱟᱱᱟ᱾ ᱵᱚᱞᱮ ᱟᱵᱚ ᱡᱟᱦᱟᱸ ᱛᱤᱱᱟᱹᱜ ᱚᱫᱷᱤᱠᱟᱨ ᱠᱷᱚᱱ ᱡᱩᱫᱤ ᱵᱚᱱ ᱵᱚᱧᱪᱤᱛᱚᱜ ᱠᱷᱟᱱ, ᱚᱱᱟ ᱞᱟᱹᱜᱤᱫ ᱞᱟᱹᱲᱦᱟᱹᱭ ᱞᱟᱹᱜᱤᱫ ᱮ ᱥᱟᱯᱲᱟᱣ ᱜᱮᱭᱟ᱾ ᱟᱨ ᱡᱟᱹᱨᱩᱲ ᱜᱮ ᱩᱱᱤᱭᱟᱜ ᱠᱟᱛᱷᱟ ᱛᱮ ᱵᱚᱱ ᱟᱸᱡᱚᱢᱟ, ᱵᱚᱱ ᱵᱩᱡᱷᱟᱹᱣ ᱫᱟᱲᱮᱭᱟᱜᱼᱟ ᱡᱮ ᱡᱟᱹᱛ ᱞᱟᱹᱜᱤᱫ ᱩᱱᱤᱭᱟᱜ ᱦᱚᱸ ᱟᱹᱰᱤ ᱢᱟᱨᱟᱝ ᱫᱚᱨᱚᱫ ᱟᱨ ᱟᱹᱰᱤ ᱢᱟᱨᱟᱝ ᱠᱩᱠᱢᱩ ᱢᱮᱱᱟᱜ ᱛᱟᱭᱟ ᱢᱮᱱᱛᱮ᱾ ᱟᱨ ᱚᱱᱟᱛᱮᱧ ᱢᱮᱱ ᱠᱮᱭᱟ, ᱛᱮᱦᱮᱧ ᱛᱤᱱᱟᱹᱜ ᱞᱤᱰᱟᱨ ᱱᱚᱰᱮ ᱠᱚ ᱥᱚᱦᱚᱨ ᱥᱮᱴᱮᱨ ᱠᱟᱱ, ᱟᱨ ᱵᱤᱥᱮᱥ ᱠᱟᱭᱛᱮ ᱟᱥᱩ ᱨᱮᱱ ᱞᱤᱰᱟᱨ ᱠᱚ ᱞᱟᱹᱜᱤᱫ ᱛᱮ ᱡᱚᱛᱚ ᱦᱚᱲ ᱢᱤᱫ ᱫᱚᱢ ᱡᱮᱢᱚᱱ ᱵᱚᱱ ᱛᱤᱸᱜᱩᱜ ᱢᱟ ᱟᱨ ᱩᱱᱠᱩ ᱛᱤ ᱛᱷᱟᱭᱚ ᱥᱮᱞᱮᱫ ᱛᱮ ᱡᱮᱢᱚᱱ ᱩᱱᱠᱩ ᱵᱚᱱ ᱥᱟᱨᱦᱟᱣ ᱠᱚᱢᱟ ᱩᱱᱠᱩᱣᱟᱜ ᱟᱹᱭᱩᱨ ᱞᱟᱹᱜᱤᱫ ᱛᱮ᱾ ᱫᱮᱞᱟ ᱡᱚᱛᱚ ᱦᱚᱲ ᱢᱤᱫ ᱫᱚᱢ ᱵᱚᱱ ᱛᱤᱸᱜᱩᱜᱼᱟ ᱟᱨ ᱩᱱᱠᱩ ᱞᱟᱹᱜᱤᱫ ᱵᱚᱱ ᱛᱷᱟᱭᱚᱭᱟ, ᱛᱤᱱᱟᱹᱜ ᱱᱚᱰᱮ ᱥᱴᱮᱡ ᱨᱮ ᱞᱤᱰᱟᱨ ᱠᱚ ᱫᱩᱲᱩᱵ ᱠᱟᱱ ᱩᱱᱠᱩ ᱧᱩᱛᱩᱢ ᱛᱮ᱾ ᱡᱚᱛᱚ ᱦᱚᱲᱤᱧ ᱢᱮᱛᱟ ᱵᱚᱱ ᱠᱟᱱᱟ, ᱢᱟ ᱢᱤᱫ ᱫᱚᱢ ᱵᱚᱱ ᱨᱚᱲᱟ, ᱡᱚᱭ ᱥᱟᱱᱛᱟᱲ, ᱡᱚᱭ ᱟᱥᱩ, ᱡᱚᱭ ᱥᱟᱱᱛᱟᱲ, ᱡᱚᱭ ᱟᱥᱩ᱾ ᱢᱟ ᱡᱚᱛᱚ ᱦᱚᱲ ᱫᱩᱲᱩᱵ ᱛᱟᱵᱚᱱ ᱯᱮ, ᱟᱭᱢᱟ ᱥᱟᱨᱦᱟᱣ᱾ ᱱᱤᱭᱟᱹ ᱠᱚ ᱨᱚᱲ ᱠᱟᱛᱮ ᱜᱮ ᱤᱧᱟᱹᱜ ᱚᱠᱟᱴᱟᱜ ᱜᱟᱯᱟᱞᱢᱟᱨᱟᱣ ᱵᱤᱥᱚᱭ ᱛᱟᱦᱮᱸ ᱠᱟᱱ, ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱡᱚᱛᱚ ᱠᱚ ᱟᱹᱰᱤ ᱢᱟᱱᱚᱛ ᱡᱚᱦᱟᱨ ᱥᱮᱞᱮᱫ᱾ ᱛᱚ ᱥᱟᱨᱦᱟᱣ ᱠᱟᱱᱟ ᱟᱵᱚᱨᱮᱱ ᱴᱷᱟᱹᱣᱠᱟᱹ ᱜᱟᱯᱟᱞᱢᱟᱨᱟᱣ᱾